ᱞᱚᱵᱚ ᱦᱟᱸᱥᱫᱟᱜᱟᱜ᱾ ᱞᱚᱵᱚ ᱡᱟᱦᱟᱸ ᱨᱮᱯᱮ ᱧᱟᱢᱮ, ᱫᱟᱞᱮ ᱯᱮ, ᱛᱚᱞ ᱠᱟᱛᱮ ᱜᱟᱹᱲᱟᱹᱭᱮ ᱯᱮ᱾ ᱟᱜᱟᱨ 2% ᱜᱮᱨᱮᱱᱴᱤ, ᱛᱚᱯᱩ ᱫᱟᱥ ᱛᱤᱠᱤᱱ ᱛᱩᱞᱩᱡ ᱨᱮᱦᱚᱸ ᱵᱤᱥ ᱮ ᱧᱩ ᱟᱠᱟᱫ, ᱛᱚᱯᱩ ᱫᱟᱥ ᱢᱮᱰᱤᱠᱮᱞ ᱮ ᱤᱫᱤ ᱟᱠᱟᱫᱮᱭᱟ, ᱚᱱᱟ ᱨᱮᱭᱟᱜ ᱵᱷᱤᱰᱤᱭᱳ ᱤᱧ ᱴᱷᱮᱱ ᱢᱮᱱᱟᱜᱼᱟ᱾ ᱢᱮᱰᱤᱠᱮᱞ ᱨᱮ ᱚᱠᱟ ᱞᱮᱠᱟ ᱣᱟᱥ ᱦᱚᱪᱚ ᱟᱠᱟᱫᱮᱭᱟ ᱵᱤᱥ᱾ ᱢᱮᱱᱠᱷᱟᱱ ᱱᱚᱣᱟ ᱠᱚ ᱤᱧ ᱵᱟᱹᱧ ᱥᱮᱭᱟᱨ ᱮᱫᱟ᱾ ᱭᱩᱴᱩᱵ ᱪᱮᱱᱮᱞ ᱛᱟᱭ ᱦᱩᱭᱩᱜ ᱠᱟᱱᱟ ᱪᱮᱫ ᱯᱟᱜᱽᱞᱤ ᱠᱩᱲᱤ ᱪᱮ ᱪᱮᱫ, ᱥᱟᱨᱦᱟᱣ ᱜᱮ, ᱡᱚᱛᱚ ᱢᱟ ᱥᱟᱵᱥᱠᱨᱟᱭᱤᱵ ᱠᱟᱜ ᱛᱟᱭ ᱯᱮ, ᱤᱧ ᱢᱮᱱ ᱠᱟᱜ ᱠᱟᱱᱟ᱾ ᱛᱚ ᱤᱧ ᱫᱚ ᱟᱡ ᱡᱟᱦᱟᱸ ᱜᱮ ᱨᱮᱥᱴᱨᱤᱝ ᱠᱮᱫᱟ, ᱤᱧ ᱫᱚ ᱠᱳᱭ ᱮᱛᱨᱟᱡᱽ ᱵᱟᱹᱱᱩᱜ ᱛᱤᱧᱟ᱾ ᱟᱹᱲᱤᱥ ᱦᱚᱸ ᱡᱟᱦᱟᱸ ᱞᱮᱠᱟ ᱜᱮ ᱢᱮᱱ ᱠᱮᱫ ᱮ᱾ ᱱᱚᱜᱼᱚᱭ ᱡᱟᱦᱟᱸ ᱠᱟᱛᱷᱟᱢ ᱞᱟᱹᱭ ᱫᱟ ᱥᱮ ᱡᱟᱦᱟᱸ ᱮᱞᱤᱜᱮᱥᱚᱱ ᱮᱢ ᱞᱟᱜᱟᱭ ᱫᱟ, ᱪᱮᱫ ᱱᱚᱣᱟ ᱨᱮᱭᱟᱜ ᱯᱨᱩᱯᱷ ᱥᱮ ᱯᱨᱚᱢᱟᱱ ᱟᱢ ᱴᱷᱮᱱ? ᱢᱟᱲᱟᱝ ᱦᱤᱞᱳᱜᱟᱜ ᱯᱳᱥᱴ ᱧᱟᱢ ᱟᱠᱟᱱᱟ, ᱛᱚᱯᱩ ᱫᱟᱥ ᱜᱟᱹᱰᱤ ᱠᱚ ᱡᱟᱦᱟᱸᱭ ᱜᱤᱯᱷᱴ ᱟᱠᱟᱣᱫᱮᱭᱟ, ᱞᱚᱵᱚ ᱴᱷᱮᱱ ᱠᱷᱚᱱᱮ ᱤᱫᱤ ᱟᱠᱟᱫ 4 ᱢᱟᱥ ᱨᱮ 2.5 ᱞᱚᱠᱷᱚ ᱴᱟᱠᱟ, ᱚᱱᱟ ᱦᱚᱸ ᱛᱚᱯᱩ ᱫᱟᱥ ᱮ ᱥᱮᱭᱟᱨ ᱟᱠᱟᱣᱫᱮᱭᱟ ᱯᱷᱮᱡᱽ ᱵᱟᱭ ᱯᱷᱮᱡᱽ᱾ ᱱᱚᱣᱟ ᱠᱚ ᱡᱚᱛᱚ ᱢᱮᱱᱟᱜᱼᱟ᱾ ᱠᱟᱛᱷᱟ ᱦᱩᱭᱩᱜ ᱠᱟᱱᱟ, ᱡᱚᱦᱟᱨ SMB live ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱫᱮᱵᱟᱥᱤᱥ᱾ ᱱᱮ ᱜᱷᱟᱹᱲᱤᱡ ᱥᱠᱨᱤᱱ ᱨᱮ ᱡᱟᱦᱟᱸ ᱜᱚᱝᱠᱮ ᱵᱚᱱ ᱧᱮᱞᱮ ᱠᱟᱱᱟ, ᱡᱟᱹᱱᱤᱡ ᱠᱷᱟᱱ ᱩᱯᱨᱩᱢ ᱮᱢ ᱨᱮᱱᱟᱜ ᱞᱟᱹᱠᱛᱤ ᱵᱟᱹᱪᱩᱜ ᱟᱠᱟᱫᱟ, ᱟᱹᱰᱤ ᱦᱚᱲ ᱜᱮᱵᱚᱱ ᱴᱷᱟᱹᱣᱠᱟᱹᱭᱮᱭᱟ᱾ ᱥᱩᱱᱫᱚᱨ ᱢᱳᱦᱚᱱ ᱜᱚᱝᱠᱮ ᱟᱵᱚ ᱥᱟᱶᱛᱮ ᱡᱚᱯᱲᱟᱣ ᱨᱮ ᱢᱮᱱᱟᱜ ᱟᱠᱟᱫᱮᱭᱟ, ᱡᱟᱦᱟᱸ ᱫᱚ ᱩᱰᱤᱥᱟ ᱟᱥᱮᱠᱟ ᱠᱷᱚᱱᱟᱜ ᱡᱚᱯᱲᱟᱣ ᱨᱮ ᱢᱮᱱᱟᱜ ᱟᱠᱟᱫᱮᱭᱟ᱾ ᱡᱟᱦᱟᱸ ᱫᱚ ᱱᱮ ᱜᱷᱟᱹᱲᱤᱡ ᱡᱟᱦᱟᱸ ᱥᱟᱛᱟᱢ ᱫᱚᱢᱮ ᱡᱟᱹᱥᱛᱤ ᱪᱚᱨᱪᱟ ᱨᱮ ᱨᱟᱠᱟᱵ ᱟᱠᱟᱱᱟ, ᱡᱟᱦᱟᱸ ᱫᱚ ᱢᱮᱱ ᱥᱴᱨᱤᱢ ᱢᱤᱰᱤᱭᱟ ᱠᱷᱚᱱᱟᱜ ᱡᱟᱦᱟᱸ ᱭᱩᱴᱤᱭᱩᱵ ᱪᱮᱱᱮᱞ ᱠᱚ ᱢᱮᱱᱟᱜ ᱟᱠᱟᱫ ᱠᱚᱣᱟ, ᱱᱩᱠᱩ ᱦᱚᱸ ᱱᱚᱣᱟ ᱥᱟᱛᱟᱢ ᱤᱫᱤ ᱠᱟᱛᱮ ᱠᱚ ᱪᱚᱨᱪᱟᱭᱮᱫᱟ᱾ ᱡᱟᱦᱟᱸ ᱫᱚ ᱤᱱᱴᱟᱨᱱᱮᱥᱱᱟᱞ ᱵᱞᱚᱜᱟᱨ, ᱚᱱᱟ ᱥᱟᱶᱛᱮ ᱟᱡᱤᱡ ᱡᱟᱦᱟᱸᱭ ᱜᱟᱨᱞᱯᱷᱨᱮᱱᱰ ᱠᱚ ᱞᱟᱹᱭ ᱠᱟᱱᱟ ᱦᱟᱸᱜ, ᱟᱡ ᱟᱡ ᱛᱮᱦᱚᱸ ᱨᱤᱵᱷᱤᱞ ᱟᱠᱟᱫᱟᱭ, ᱡᱟᱦᱟᱸ ᱫᱚ ᱥᱳᱞᱳᱱᱤ ᱢᱩᱨᱢᱩ ᱤᱫᱤ ᱠᱟᱛᱮ, ᱡᱟᱦᱟᱸ ᱫᱚ ᱱᱤᱛ ᱱᱚᱣᱟ ᱫᱷᱩᱲᱤ ᱫᱷᱟᱹᱨᱛᱤ ᱨᱮ ᱵᱟᱹᱪᱩᱜ ᱟᱠᱟᱫᱮᱭᱟ, ᱥᱩᱥᱟᱭᱤᱰ ᱟᱠᱟᱫᱟᱭ᱾ ᱟᱨ ᱚᱱᱟ ᱠᱚ ᱤᱫᱤ ᱠᱟᱛᱮ ᱜᱮ ᱡᱟᱦᱟᱸ ᱞᱮᱠᱟ ᱥᱩᱱᱫᱚᱨ ᱢᱳᱦᱚᱱ ᱜᱚᱝᱠᱮ ᱟᱡ ᱦᱚᱸ ᱢᱤᱫ ᱵᱷᱤᱰᱤᱭᱳᱭ ᱟᱯᱞᱳᱰ ᱞᱮᱫᱟᱭ, ᱢᱮᱱᱠᱷᱟᱱ ᱚᱱᱟ ᱵᱷᱤᱰᱤᱭᱳ ᱛᱩᱞᱩᱡ ᱦᱚᱸ ᱱᱤᱛ ᱪᱚᱨᱪᱟ ᱨᱟᱠᱟᱵ ᱟᱠᱟᱱᱟ᱾ ᱠᱟᱛᱷᱟ ᱟᱵᱚᱱ ᱚᱱᱟ ᱠᱚ ᱤᱫᱤ ᱠᱟᱛᱮ ᱜᱮ ᱛᱮᱦᱮᱧ ᱥᱩᱱᱫᱚᱨ ᱢᱳᱦᱚᱱ ᱜᱚᱝᱠᱮ ᱪᱮᱛᱟᱱ ᱨᱮ ᱡᱟᱦᱟᱸ ᱪᱚᱨᱪᱟ ᱨᱟᱠᱟᱵ ᱟᱠᱟᱱᱟ ᱥᱮ ᱠᱩᱠᱞᱤ ᱨᱟᱠᱟᱵᱚᱜ ᱠᱟᱱᱟ, ᱚᱱᱟ ᱠᱚ ᱤᱫᱤ ᱠᱟᱛᱮ ᱵᱚᱱ ᱠᱟᱛᱷᱟᱜᱼᱟ᱾ ᱮᱛᱚᱦᱚᱵ ᱨᱮ ᱜᱚᱝᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱡᱚᱦᱟᱨ ᱜᱮ᱾ ᱟᱹᱵᱤᱱ ᱛᱩᱞᱩᱡ ᱦᱚᱸ ᱥᱟᱶᱛᱮ ᱧᱮᱧᱮᱞᱤᱭᱟᱹ ᱥᱟᱱᱟᱢ ᱠᱚ, ᱥᱟᱱᱟᱢ ᱠᱚ ᱧᱮᱧᱮᱞᱤᱭᱟᱹ ᱠᱚ ᱛᱩᱞᱩᱡ ᱦᱚᱸ, ᱟᱨ ᱥᱟᱱᱟᱢ ᱭᱩᱴᱩᱵᱟᱨ ᱠᱚ, ᱟᱨ ᱨᱳᱥᱴᱟᱨ ᱠᱚ ᱦᱩᱭᱮᱱ, ᱟᱨ ᱫᱤᱥᱚᱢ ᱦᱚᱲ ᱠᱚ, ᱥᱟᱱᱟᱢ ᱠᱚ ᱛᱩᱞᱩᱡ ᱤᱧᱟᱹᱜ ᱡᱚᱨᱰᱤ ᱡᱚᱦᱟᱨ᱾ ᱢᱟ ᱛᱟᱵᱚᱱ᱾ ᱪᱚᱞᱚ, ᱮᱠᱟᱞ ᱠᱩᱠᱞᱤ ᱟᱹᱜᱩ ᱞᱟᱦᱟᱨᱮᱧ ᱱᱮᱦᱚᱨᱚᱜᱼᱟ, ᱡᱟᱦᱟᱸᱭ ᱠᱚ ᱡᱩᱫᱤ ᱱᱚᱣᱟ ᱞᱟᱭᱤᱵᱷ ᱥᱴᱨᱤᱢ ᱨᱮ ᱡᱚᱯᱲᱟᱣ ᱥᱟᱱᱟ ᱵᱚᱱᱟ, ᱟᱯᱮᱭᱟᱜ ᱠᱩᱠᱞᱤ ᱫᱚᱦᱚ ᱥᱟᱱᱟ ᱯᱮᱭᱟ, ᱮᱱᱠᱷᱟᱱ ᱞᱤᱝᱠ ᱢᱮᱱᱟᱜ ᱟᱠᱟᱫᱟ ᱰᱤᱥᱠᱨᱤᱯᱥᱚᱱ ᱨᱮ, ᱚᱸᱰᱮ ᱠᱷᱚᱱᱟᱜ ᱯᱮ ᱡᱚᱯᱲᱟᱣ ᱫᱟᱲᱮᱭᱟᱜᱼᱟ᱾ ᱵᱟᱠᱷᱟᱱ ᱦᱳᱣᱟᱴᱥᱮᱯ ᱨᱮᱱᱟᱜ ᱜᱨᱩᱯ ᱨᱮᱱᱟᱜ ᱞᱤᱝᱠ ᱦᱚᱸ ᱢᱮᱱᱟᱜ ᱟᱠᱟᱫᱟ, ᱚᱸᱰᱮ ᱠᱷᱚᱱᱟᱜ ᱦᱚᱸᱯᱮ ᱡᱚᱭᱮᱱ ᱫᱟᱲᱮᱭᱟᱜᱼᱟ ᱯᱮ᱾ ᱜᱚᱝᱠᱮ, ᱱᱮ ᱜᱷᱟᱹᱲᱤᱡ ᱡᱟᱦᱟᱸ ᱞᱮᱠᱟ ᱟᱢᱟᱜ ᱵᱷᱤᱰᱤᱭᱳ ᱛᱟᱢ ᱫᱚᱢᱮ ᱡᱟᱹᱥᱛᱤ ᱵᱷᱟᱭᱨᱟᱞ ᱮᱱᱟ, ᱚᱱᱟ ᱛᱟᱭᱚᱢ ᱨᱳᱥᱴᱟᱨ ᱠᱚ ᱫᱚᱢᱮ ᱡᱟᱹᱥᱛᱤ ᱠᱩᱠᱞᱤ ᱠᱚ ᱨᱟᱠᱟᱵ ᱮᱫᱟ ᱟᱢ ᱛᱩᱞᱩᱡ, ᱡᱟᱦᱟᱸ ᱞᱮᱠᱟᱢ ᱞᱟᱹᱭᱫᱟ ᱡᱮ ᱩᱱᱤ ᱫᱚ ᱟᱡᱤᱡ ᱫᱤᱠᱩ ᱵᱚᱭᱯᱷᱨᱮᱱᱰ ᱠᱟᱱ ᱛᱟᱭᱟᱭ, ᱥᱳᱞᱳᱱᱤᱡ ᱵᱚᱭᱯᱷᱨᱮᱱᱰ ᱠᱟᱱᱟᱭ, ᱦᱳᱭ, ᱱᱚᱣᱟ ᱱᱚᱜᱼᱚᱭ ᱡᱟᱦᱟᱸ ᱠᱟᱛᱷᱟᱢ ᱞᱟᱹᱭᱫᱟ ᱥᱮ ᱡᱟᱦᱟᱸ ᱮᱞᱤᱜᱮᱥᱚᱱ ᱮᱢ ᱞᱟᱜᱟᱭᱮᱫᱟ, ᱪᱮᱫ ᱱᱚᱣᱟ ᱨᱮᱭᱟᱜ ᱯᱨᱩᱯᱷ ᱥᱮ ᱯᱨᱚᱢᱟᱱ ᱟᱢ ᱴᱷᱮᱱ ᱠᱤ ᱢᱮᱱᱟᱜ ᱟᱠᱟᱫᱟ? ᱢᱮᱱᱟᱜᱼᱟ᱾ ᱪᱚᱞᱚ, ᱱᱚᱣᱟ ᱨᱮᱭᱟᱜ ᱯᱨᱚᱢᱟᱱ ᱢᱮᱱᱟᱜᱼᱟ᱾ ᱟᱜᱟᱨ ᱠᱳᱨᱴ ᱮ ᱠᱚᱠᱚᱭᱟ, ᱠᱳᱨᱴ ᱨᱮ ᱛᱤᱸᱜᱩ ᱞᱟᱹᱜᱤᱫ ᱨᱮᱰᱤ ᱢᱮᱱᱟᱜ ᱵᱚᱱᱟ᱾ ᱮᱠ᱾ ᱫᱩᱭ ᱦᱩᱭᱩᱜ ᱠᱟᱱᱟ, ᱥᱮᱠᱮᱱᱰ ᱨᱮ ᱦᱩᱭᱩᱜ ᱠᱟᱱᱟ ᱱᱚᱣᱟ, ᱤᱧ ᱫᱚ ᱱᱚᱣᱟ ᱱᱟᱦᱟᱜ ᱱᱩᱭ ᱞᱚᱵᱚ ᱦᱟᱸᱥᱫᱟ ᱤᱧ ᱦᱤᱨᱳᱭ ᱠᱟᱱᱟ, ᱪᱮ ᱱᱩᱭ ᱥᱟᱞᱚᱢᱤ ᱤᱧ ᱦᱤᱨᱳᱭᱤᱱᱮ ᱠᱟᱱᱟ, ᱚᱱᱟ ᱨᱮ ᱫᱚ ᱵᱟᱹᱱᱩᱜ ᱤᱧᱟ᱾ ᱤᱧ ᱫᱚ ᱱᱚᱣᱟ ᱨᱮ ᱢᱤᱱᱟᱹᱧᱟ, ᱢᱤᱫ ᱞᱮᱛᱟᱲ ᱜᱮ ᱱᱚᱣᱟ ᱫᱚ, ᱡᱟᱦᱟᱸᱭ ᱜᱮᱠᱚ ᱨᱳᱥᱴ ᱠᱮᱫ, ᱡᱟᱦᱟᱸᱭ ᱜᱮ ᱡᱟᱦᱟᱱᱟᱜ ᱢᱮᱛᱟᱜ ᱫᱤᱧ, ᱡᱟᱦᱟᱱᱟᱜ ᱜᱮ ᱫᱩᱥᱟᱹᱣ ᱠᱤᱫᱤᱧ, मैं हिलने वाला नहीं हूँ, डरने वाला नहीं हूँ, कोई कुछ नहीं कर पाएगा। ᱠᱟᱨᱚᱱ ᱫᱚ ᱢᱤᱫᱴᱟᱝ ᱜᱮ, ᱤᱧ ᱫᱚ ᱱᱚᱣᱟᱧ ᱠᱷᱚᱡᱽ ᱠᱟᱱᱟ, ᱤᱧ ᱫᱚ ᱱᱚᱣᱟᱧ ᱢᱮᱱᱮᱜᱼᱟ, ᱟᱜᱟᱨ ᱵᱚᱱ ᱵᱤᱪᱟᱹᱨ ᱠᱷᱟᱱ ᱫᱚ ᱢᱤᱫ ᱥᱟᱦᱟ ᱛᱮᱫᱚ ᱵᱟᱭ ᱵᱤᱪᱟᱹᱨᱚᱜᱼᱟ, ᱵᱟᱱᱟᱨ ᱥᱟᱦᱟ ᱨᱮᱭᱟᱜ ᱛᱮ ᱵᱤᱪᱟᱹᱨᱚᱜᱼᱟ᱾ ᱦᱚᱲᱮ ᱫᱩᱲᱩᱵ ᱠᱚᱜᱼᱟ, ᱱᱚᱣᱟ ᱥᱟᱦᱟ ᱨᱮ ᱢᱤᱫ ᱦᱚᱲᱮ ᱫᱩᱲᱩᱵ ᱠᱚᱜᱼᱟ, ᱟᱨ ᱩᱱᱠᱤᱱ ᱵᱚᱱ ᱠᱩᱞᱤ ᱠᱤᱱᱟ, ᱱᱩᱭᱟᱜ ᱯᱨᱚᱢᱟᱬ ᱵᱚ ᱚᱰᱚᱠᱟ, ᱱᱟᱹᱭᱟᱜ ᱯᱨᱚᱢᱟᱬ ᱵᱚᱱ ᱚᱰᱚᱠᱟ, ᱟᱨ ᱚᱱᱟ ᱵᱚᱱ ᱵᱤᱪᱟᱹᱨᱟ, ᱛᱩᱱᱠᱷᱤ ᱛᱚᱞᱟᱥᱟ᱾ ᱚᱱᱟ ᱠᱚ ᱢᱮᱛᱟᱜ ᱠᱟᱱᱟ ᱵᱤᱪᱟᱹᱨ ᱫᱚ᱾ ᱢᱤᱫ ᱦᱚᱲᱟᱜ ᱜᱮᱢ ᱢᱮᱱᱟ, ᱞᱚᱵᱚᱣᱟᱜ ᱦᱚᱸᱛᱚᱧ ᱨᱚᱲᱮᱜᱼᱟ, ᱞᱚᱵᱚᱣᱟᱜ ᱦᱚᱸᱧ ᱢᱮᱱᱮᱜᱼᱟ, ᱠᱩᱲᱤᱭᱟᱜ ᱦᱚᱸᱧ ᱢᱮᱱᱮᱜᱼᱟ, ᱢᱮᱱᱠᱷᱟᱱ ᱠᱩᱲᱤᱭᱟᱜ ᱫᱚ ᱢᱤᱫᱴᱟᱝ ᱜᱟᱱ ᱯᱨᱚᱢᱟᱬ ᱦᱚᱸ ᱵᱟᱝ ᱦᱤᱡᱩᱜ ᱠᱟᱱᱟ, ᱠᱷᱟᱹᱞᱤ ᱞᱚᱵᱚ ᱜᱮ ᱦᱟᱱᱠᱟ ᱟᱠᱟᱜᱼᱟᱭ, ᱞᱚᱵᱚ ᱜᱮ ᱱᱷᱟᱝᱠᱟ ᱟᱠᱟᱜᱼᱟᱭ᱾ ᱢᱤᱫᱴᱟᱝ ᱛᱤ ᱛᱮ ᱛᱷᱟᱭᱚ ᱢᱟ ᱢᱤᱫ ᱫᱷᱟᱣ ᱦᱚᱸ ᱵᱟᱹᱧ ᱵᱤᱰᱟᱹ ᱜᱟᱱ ᱟᱠᱟᱫ ᱫᱚ ᱤᱧ ᱢᱟ, ᱱᱚᱝᱠᱟᱛᱮ ᱵᱟᱭ ᱜᱟᱱᱚᱜᱼᱟ᱾ ᱦᱚᱲ ᱫᱚᱠᱚ ᱜᱟᱱ ᱜᱮᱪᱚ, ᱤᱧ ᱵᱟᱹᱧ ᱜᱟᱱᱟ᱾ ᱛᱚ ᱠᱩᱪ ᱛᱚ ᱦᱮ, ᱱᱚᱣᱟ ᱵᱚᱱ ᱯᱟᱱᱛᱮ ᱛᱩᱫᱟ᱾ ᱡᱟᱦᱟᱸ ᱦᱤᱞᱳᱜ ᱥᱟᱞᱚᱢᱤ ᱵᱤᱴᱤ ᱜᱚᱡ ᱮᱱᱟᱭ, ᱤᱱᱟᱹ ᱢᱟᱲᱟᱝ ᱦᱤᱞᱳᱜᱟᱜ ᱯᱳᱥᱴ ᱧᱟᱢ ᱟᱠᱟᱱᱟ, ᱤᱱᱟᱹ ᱢᱟᱲᱟᱝ ᱦᱤᱞᱳᱜᱟᱜ ᱯᱳᱥᱴ ᱧᱟᱢ ᱟᱠᱟᱱᱟ᱾ ᱛᱚᱯᱩ ᱫᱟᱥ ᱜᱟᱹᱰᱤ ᱠᱚ ᱡᱟᱦᱟᱸᱭ ᱜᱤᱯᱷᱴ ᱟᱠᱟᱣᱫᱮᱭᱟ, ᱞᱚᱵᱚ ᱴᱷᱮᱱ ᱠᱷᱚᱱᱮ ᱤᱫᱤ ᱟᱠᱟᱫ 4 ᱢᱟᱥ ᱨᱮ 2.5 ᱞᱚᱠᱷᱚ ᱴᱟᱠᱟ, ᱚᱱᱟ ᱦᱚᱸ ᱛᱚᱯᱩ ᱫᱟᱥ ᱮ ᱥᱮᱭᱟᱨ ᱟᱠᱟᱣᱫᱮᱭᱟ ᱯᱷᱮᱡᱽ ᱵᱟᱭ ᱯᱷᱮᱡᱽ᱾ ᱱᱚᱣᱟ ᱠᱚ ᱡᱚᱛᱚ ᱢᱮᱱᱟᱜᱼᱟ᱾ ᱠᱟᱛᱷᱟ ᱦᱩᱭᱩᱜ ᱠᱟᱱᱟ, ᱱᱚᱣᱟ ᱠᱚᱫᱚ ᱩᱱᱟᱹᱜ ᱨᱚᱲ ᱨᱮᱱᱟᱜ ᱫᱚ ᱵᱟᱹᱱᱩᱜ ᱟᱹᱱᱤᱡ, ᱚᱠᱚᱭ ᱦᱚᱸ ᱱᱤᱫᱟᱹᱣ ᱨᱮᱱᱟᱜ ᱫᱚ ᱵᱟᱹᱱᱩᱜ ᱟᱹᱱᱤᱡ᱾ ᱪᱮᱫᱟᱜ ᱮᱢ ᱱᱤᱫᱟᱹᱣ ᱠᱤᱱᱟ ᱢᱟᱥᱮ? ᱱᱚᱣᱟ ᱫᱚ ᱯᱩᱞᱤᱥ ᱯᱨᱚᱥᱟᱥᱚᱱ ᱢᱮᱱᱟᱜ ᱟᱠᱟᱫ ᱠᱚᱣᱟ, ᱥᱚᱨᱠᱟᱨ ᱢᱮᱱᱟᱭᱟ, ᱩᱱᱤ ᱱᱟᱦᱟᱜ ᱮ ᱵᱤᱪᱟᱹᱨᱟ᱾ ᱟᱡ ᱵᱟᱹᱦᱩ, ᱞᱚᱵᱚ ᱵᱟᱹᱦᱩ ᱛᱤᱠᱤᱱ ᱯᱟᱦᱴᱟ ᱢᱟᱹᱡᱷᱤ ᱢᱚᱬᱮ ᱦᱚᱲ ᱠᱚ ᱢᱮᱱᱟᱜ ᱟᱠᱟᱫ ᱠᱚᱣᱟ, ᱯᱟᱨᱜᱟᱱᱟ ᱠᱚ ᱢᱮᱱᱟᱜ ᱟᱠᱟᱫ ᱠᱚᱣᱟ᱾ ᱡᱩᱫᱤ ᱚᱸᱰᱮᱱᱟᱜ ᱠᱮᱥ ᱦᱚᱭᱛᱳ ᱟᱥᱮᱠᱟ ᱛᱮ ᱦᱤᱡᱩᱜᱼᱟ, ᱥᱮ ᱟᱯᱱᱟᱨ ᱛᱚᱨᱟ ᱠᱚᱜᱮ ᱟᱞᱮ ᱜᱮᱞᱮ ᱵᱤᱪᱟᱹᱨᱟ᱾ ᱟᱞᱮ ᱜᱮᱞᱮ ᱵᱤᱪᱟᱹᱨᱟ᱾ ᱟᱠᱚ ᱱᱚᱣᱟ ᱠᱚ ᱢᱮᱱᱮᱫ ᱫᱚ, ᱞᱚᱵᱚ ᱵᱟᱹᱦᱩᱣᱟᱜ ᱠᱷᱟᱱ ᱪᱮᱫᱟᱜ ᱵᱟᱢ ᱢᱮᱱᱮᱜᱼᱟ? ᱮ ᱵᱟᱵᱟ ᱨᱮ, ᱩᱱᱟᱹᱜ ᱫᱚ ᱱᱟᱜ ᱵᱟᱹᱧ ᱠᱚᱠᱚᱞᱚᱜᱼᱟ, ᱟᱯᱮᱭᱟᱜ ᱢᱮᱱᱛᱮ ᱞᱚᱵᱚ ᱵᱟᱹᱦᱩᱣᱟᱜ ᱤᱧ ᱢᱮᱱ ᱜᱚᱫᱟ᱾ ᱪᱮᱫᱟᱜ ᱢᱟᱥᱮ ᱵᱟᱹᱧ ᱢᱮᱱᱟ? ᱤᱧ ᱵᱟᱹᱧ ᱢᱮᱱᱮᱫ ᱛᱟᱦᱮᱱ, ᱞᱚᱵᱚ ᱛᱮᱠᱚ ᱚᱲᱟᱜ ᱦᱚᱲ ᱦᱚᱸᱠᱚ ᱩᱠᱩᱭᱮᱫ ᱛᱟᱦᱮᱱ᱾ ᱠᱟᱨᱚᱱ ᱫᱚ ᱢᱤᱫᱴᱟᱝ ᱜᱮ, ᱟᱠᱚᱣᱟᱜ ᱯᱷᱮᱢᱤᱞᱤ ᱨᱮ ᱡᱟᱦᱟᱱᱟᱜ ᱜᱮ ᱜᱷᱚᱴᱚᱱᱟ ᱜᱷᱚᱴᱟᱣ ᱟᱠᱟᱱ, ᱚᱱᱟ ᱢᱟ ᱢᱟᱹᱡᱷᱤ ᱢᱚᱬᱮ ᱦᱚᱲ ᱠᱚ ᱵᱤᱪᱟᱹᱨᱟ᱾ ᱫᱚᱨᱠᱟᱨ ᱯᱟᱲᱟᱜ ᱠᱷᱟᱱ ᱞᱚᱵᱚ ᱠᱚ ᱫᱮᱥ ᱵᱟᱨᱚᱱᱮᱭᱟ, ᱟᱨ ᱫᱚᱨᱠᱟᱨ ᱦᱚᱸ ᱠᱟᱱᱟ᱾ ᱤᱧ ᱦᱚᱸ ᱟᱥᱮᱠᱟ ᱵᱟᱨᱤ ᱥᱳᱥᱟᱞ ᱥᱮᱠᱨᱮᱴᱟᱨᱤ ᱯᱟᱦᱴᱟ ᱠᱷᱚᱱᱤᱧ ᱢᱮᱱᱮᱜᱼᱟ, ᱡᱩᱫᱤ ᱥᱟᱹᱨᱤ ᱜᱟᱞᱟᱛ ᱚᱰᱚᱠᱚᱜᱼᱟ ᱞᱚᱵᱚ, ᱵᱷᱟᱨᱚᱛ ᱫᱤᱥᱚᱢ ᱠᱷᱚᱱ ᱞᱟᱜᱟ ᱨᱮᱱᱟᱝ ᱩᱱᱤ ᱤᱭᱟᱹ ᱦᱚᱸᱭ, ᱢᱟᱱᱮ, ᱵᱷᱟᱨᱚᱛ ᱫᱤᱥᱚᱢ ᱞᱟᱜᱟ ᱨᱮᱱᱟᱝ ᱠᱟᱛᱷᱟ ᱦᱚᱸᱭ ᱟᱸᱡᱚᱢ ᱫᱟᱲᱮᱭᱟᱜᱼᱟ᱾ ᱟᱢ ᱫᱚᱞᱮ ᱞᱟᱜᱟ ᱢᱮᱭᱟ, ᱵᱟᱞᱮ ᱛᱟᱦᱮᱸ ᱦᱚᱪᱚ ᱟᱢᱟ, ᱱᱚᱝᱠᱟ ᱨᱚᱲ ᱦᱚᱸᱭ ᱟᱸᱡᱚᱢ ᱫᱟᱲᱮᱭᱟᱜᱼᱟ᱾ ᱤᱧ ᱫᱚ ᱱᱚᱣᱟ ᱢᱮᱱ ᱥᱟᱱᱟᱧ ᱠᱟᱱᱟ, ᱱᱚᱣᱟ ᱵᱟᱲᱟᱭ ᱫᱚᱨᱠᱟᱨᱚᱜ ᱠᱟᱱᱟ, ᱞᱚᱵᱚ ᱵᱟᱹᱦᱩ ᱫᱚ ᱢᱤᱫᱴᱟᱝ ᱛᱤᱨᱞᱟᱹ ᱠᱩᱲᱤ ᱦᱚᱯᱚᱱ ᱠᱟᱱᱟᱭ᱾ ᱟᱡᱟᱜ ᱛᱤᱨᱮ ᱢᱤᱫᱴᱟᱝ ᱱᱟᱵᱟᱞᱚᱠ ᱠᱩᱲᱤ ᱜᱤᱫᱽᱨᱟᱹ ᱢᱮᱱᱟᱜ ᱟᱠᱟᱫᱮᱭᱟ᱾ ᱟᱠᱚᱣᱟᱜ ᱰᱤᱥᱯᱩᱴ ᱡᱩᱫᱤᱢ ᱟᱞᱳᱪᱚᱱᱟᱭᱟ ᱪᱮ, ᱟᱹᱰᱤᱜᱟᱱ ᱜᱚᱭᱟᱜ ᱚᱰᱚᱠᱚᱜᱼᱟ, ᱜᱚᱭᱟᱜ᱾ ᱚᱱᱟ ᱜᱚᱭᱟᱜ ᱛᱮ ᱟᱭᱟᱨᱤᱡ ᱞᱚᱵᱚ ᱵᱟᱹᱦᱩ ᱦᱚᱸᱭ ᱜᱚᱭᱟᱜ ᱛᱟᱨᱟᱜᱼᱟ, ᱡᱟᱦᱟᱸ ᱱᱤᱛᱚᱜᱤᱡ ᱱᱟᱵᱟᱞᱚᱠ ᱠᱩᱲᱤ ᱜᱤᱫᱽᱨᱟᱹᱭ ᱦᱟᱨᱟᱜ ᱠᱟᱱᱟ, ᱩᱱᱤ ᱦᱚᱸᱭ ᱜᱚᱭᱟᱜᱚᱜᱼᱟ᱾ ᱦᱟᱯᱮᱱ ᱫᱤᱱ ᱨᱮ ᱡᱟᱶᱟᱭ ᱫᱟᱲᱮᱭᱟᱜᱼᱟᱭ ᱥᱮ ᱵᱟᱭ ᱡᱟᱶᱟᱭ ᱫᱟᱲᱮᱭᱟᱜᱼᱟ, ᱱᱚᱣᱟ ᱜᱚᱭᱟᱜ ᱫᱚᱠᱚ ᱮᱢᱟᱭᱟ᱾ ᱟᱹᱰᱤ ᱫᱩᱠ ᱟᱴᱠᱟᱨᱚᱜᱼᱟ᱾ ᱤᱧ ᱚᱱᱟᱜᱮ ᱤᱭᱩᱴᱩᱵᱟᱨ ᱠᱚ ᱱᱚᱣᱟᱧ ᱱᱮᱦᱚᱨᱮᱫ ᱠᱚ ᱛᱟᱦᱮᱸᱫ, ᱮ ᱵᱟᱹᱵᱩ, ᱟᱹᱠᱤᱱᱟᱜ ᱜᱷᱚᱴᱚᱱᱟ ᱫᱚ ᱱᱚᱣᱟ ᱠᱟᱱᱟ, ᱥᱟᱞᱚᱱᱤ ᱟᱨ ᱞᱚᱵᱚ ᱦᱟᱸᱥᱫᱟᱜᱟᱜ᱾ ᱞᱚᱵᱚ ᱡᱟᱦᱟᱸ ᱨᱮᱯᱮ ᱧᱟᱢᱮ, ᱫᱟᱞᱮ ᱯᱮ, ᱛᱚᱞ ᱠᱟᱛᱮ ᱠᱟᱹᱲᱟᱹᱭᱮ ᱯᱮ, ᱟᱜᱟᱨ ᱜᱩᱱᱦᱟᱹᱨᱤᱭᱟᱹ ᱠᱟᱱ ᱠᱷᱟᱱᱮ, ᱯᱨᱚᱢᱟᱬ ᱧᱟᱢᱚᱜ ᱠᱷᱟᱱᱮ᱾ ᱟᱨ ᱤᱧ ᱦᱚᱸ ᱧᱟᱢᱮ ᱠᱷᱟᱱ ᱤᱧ ᱠᱟᱹᱲᱟᱹᱭᱮᱭᱟ, ᱯᱤᱴᱟᱹᱣᱮᱭᱟ, ᱡᱩᱫᱤ ᱜᱩᱱᱦᱟᱹᱨᱤᱭᱟᱹᱧ ᱯᱨᱚᱢᱟᱬ ᱧᱟᱢ ᱟᱠᱟᱫᱮᱭᱟ᱾ ᱤᱧᱤᱧ ᱢᱮᱱᱮᱜᱼᱟ, ᱤᱠᱷᱟᱹᱱ ᱱᱚᱣᱟ ᱫᱚ ᱟᱹᱠᱤᱱᱟᱜ ᱵᱮᱯᱟᱨ ᱠᱟᱱᱟ᱾ ᱥᱟᱞᱚᱱᱤ ᱟᱨ ᱞᱚᱵᱚ ᱟᱹᱠᱤᱱᱟᱜ ᱢᱟᱹᱫᱽ ᱨᱮ ᱚᱠᱟ ᱞᱮᱠᱟ ᱟᱠᱟᱱᱟ? ᱤᱠᱷᱟᱹᱱ ᱞᱚᱵᱚ ᱥᱩᱢᱩᱝ ᱫᱚ ᱦᱤᱨᱳ ᱫᱚᱭ ᱵᱟᱝ ᱠᱟᱱᱟ, ᱱᱚᱣᱟ ᱫᱚ 100% ᱜᱮᱨᱮᱱᱴᱤ᱾ ᱞᱚᱵᱚ ᱥᱩᱢᱩᱝ ᱫᱚ ᱦᱤᱨᱳ ᱫᱚᱭ ᱵᱟᱝ ᱠᱟᱱᱟ, ᱱᱚᱣᱟ ᱫᱚ 100% ᱜᱮᱨᱮᱱᱴᱤ᱾ ᱛᱚᱯᱩ ᱫᱟᱥ ᱛᱤᱠᱤᱱ ᱛᱩᱞᱩᱡ ᱨᱮᱦᱚᱸ ᱵᱤᱥ ᱮ ᱧᱩ ᱟᱠᱟᱫ, ᱛᱚᱯᱩ ᱫᱟᱥ ᱢᱮᱰᱤᱠᱟᱞ ᱮ ᱤᱫᱤ ᱟᱠᱟᱫᱮᱭᱟ, ᱚᱱᱟ ᱨᱮᱭᱟᱜ ᱵᱷᱤᱰᱤᱭᱳ ᱤᱧ ᱴᱷᱮᱱ ᱢᱮᱱᱟᱜᱼᱟ᱾ ᱢᱮᱰᱤᱠᱟᱞ ᱨᱮ ᱚᱠᱟ ᱞᱮᱠᱟ ᱚᱣᱟᱥ ᱦᱚᱪᱚ ᱟᱠᱟᱫᱮᱭᱟ ᱵᱤᱥ᱾ ᱢᱮᱱᱠᱷᱟᱱ ᱱᱚᱣᱟ ᱠᱚ ᱤᱧ ᱵᱟᱹᱧ ᱥᱮᱭᱟᱨᱮᱜᱼᱟ ᱟᱨ ᱵᱟᱹᱧ ᱥᱮᱭᱟᱨᱟ᱾ ᱤᱠᱷᱟᱹᱱ ᱵᱟᱨ ᱵᱟᱨ ᱱᱚᱣᱟ ᱠᱚ ᱞᱚᱵᱚ ᱫᱟᱥ ᱫᱚ ᱵᱷᱩᱞ ᱵᱟᱢ ᱧᱟᱢᱟ, ᱞᱚᱵᱚ ᱫᱟ ᱯᱩᱭᱥᱟᱹᱭ ᱮᱢ ᱟᱠᱟᱫ ᱢᱮᱭᱟ᱾ ᱞᱚᱵᱚ ᱫᱟᱥ, ᱞᱚᱵᱚ ᱫᱟᱥ ᱤᱧ ᱢᱮᱱᱟ, ᱱᱩᱭ ᱞᱚᱵᱚ ᱦᱟᱸᱥᱫᱟ ᱤᱧᱟᱹᱜ ᱱᱚᱢᱵᱚᱨ ᱦᱚᱸ ᱤᱫᱩᱭ ᱵᱟᱲᱟᱭᱟ ᱪᱮ ᱵᱟᱝᱟ, ᱛᱤᱥ ᱦᱚᱸ ᱵᱟᱹᱞᱤᱧ ᱜᱟᱞᱢᱟᱨᱟᱣ ᱟᱠᱟᱫᱼᱟ᱾ ᱡᱟᱢᱥᱮᱫᱽᱯᱩᱨ ᱨᱮ ᱱᱩᱠᱩ ᱯᱷᱤᱞᱢ ᱥᱴᱟᱨ ᱠᱚᱣᱟᱜ ᱪᱮᱫ ᱥᱚᱢᱢᱮᱞᱚᱱᱤ ᱦᱩᱭᱩᱜ ᱠᱟᱱ ᱛᱟᱦᱮᱸᱫ, ᱯᱷᱤᱞᱢ ᱯᱷᱮᱭᱟᱨ ᱮᱣᱟᱨᱰ, ᱚᱸᱰᱮᱧ ᱦᱮᱸ, ᱚᱸᱰᱮ ᱞᱤᱧ ᱜᱟᱯᱟᱞ ᱢᱟᱨᱟᱣ ᱥᱟᱱᱟ ᱞᱤᱫᱤᱧᱟ, ᱤᱧ ᱜᱟᱹᱫᱩᱡ ᱞᱮᱫᱮᱭᱟᱹᱧ, ᱵᱟᱝ ᱫᱚ ᱵᱟᱭ ᱴᱷᱤᱠᱟᱹ ᱞᱤᱫᱤᱧ, ᱵᱟᱝ ᱫᱚ ᱵᱟᱭ ᱨᱚᱲ ᱥᱟᱱᱟ ᱠᱮᱫᱮ, ᱪᱮ ᱵᱟᱭ ᱴᱷᱤᱠ ᱧᱮᱞ ᱧᱟᱢ ᱞᱤᱫᱤᱧᱟ, ᱛᱚ ᱮᱵᱷᱚᱭᱮᱰ ᱵᱟᱹᱜᱤ ᱠᱟᱛᱮ ᱦᱟᱱᱛᱮ ᱵᱷᱤᱛᱨᱤ ᱥᱮᱫ ᱨᱮ ᱵᱚᱞᱚ ᱥᱮᱱᱴᱤ ᱵᱟᱲᱟᱭᱮᱱᱟ ᱠᱚ᱾ ᱢᱚᱱᱮ ᱨᱮ ᱫᱩᱠ ᱧᱚᱜ ᱮᱱ ᱜᱮᱭᱟ, ᱢᱮᱱᱤᱧ ᱥᱮᱬᱟ ᱞᱮᱱᱠᱷᱟᱱ ᱠᱚ ᱥᱟᱞᱟ ᱱᱚᱝᱠᱟ ᱵᱟᱠᱚ ᱨᱚᱲᱟ, ᱚᱱᱠᱟᱭᱮᱫ ᱟᱹᱧ᱾ ᱛᱚ ᱤᱧ ᱫᱚ ᱚᱱᱟ ᱨᱮᱭᱟᱜ ᱢᱚᱛᱞᱚᱵ ᱫᱚ ᱵᱟᱹᱱᱩᱜ ᱟᱹᱱᱤᱡ, ᱞᱚᱵᱚ ᱚᱠᱟᱨᱮ ᱟᱨ ᱡᱟᱦᱟᱸᱭ ᱠᱟᱱ ᱜᱮ, 1000 ᱜᱚᱴᱟᱝ, 1000 ᱜᱚᱴᱟᱝ ᱫᱚ ᱵᱟᱹᱧ ᱵᱤᱪᱟᱹᱨ ᱟᱠᱟᱫᱼᱟ, ᱱᱤᱦᱟᱹᱛᱤ 700-800 ᱴᱤ ᱤᱧᱤᱧ ᱵᱤᱪᱟᱹᱨ ᱟᱠᱟᱫᱼᱟ ᱱᱚᱝᱠᱟᱱᱟᱜ ᱢᱮᱴᱟᱨ ᱨᱮ᱾ ᱤᱧ ᱫᱚ ᱚᱱᱟ ᱯᱷᱚᱨᱢᱩᱞᱟ ᱛᱤᱧ ᱢᱮᱱᱮᱜᱼᱟ, ᱟᱜᱟᱨ ᱠᱚᱲᱟ ᱦᱚᱯᱚᱱᱮ ᱜᱟᱹᱞᱛᱤ ᱟᱠᱟᱫᱼᱟ ᱪᱮ ᱠᱩᱲᱤ ᱦᱚᱯᱚᱱᱮ ᱜᱟᱹᱞᱛᱤ ᱟᱠᱟᱫᱼᱟ, ᱢᱤᱫᱴᱟᱝ ᱜᱮᱵᱚᱱ ᱱᱤᱫᱟᱹᱣᱮᱭᱟ ᱟᱨ ᱵᱚ ᱫᱚᱥᱮᱭᱟ, ᱚᱱᱟ ᱫᱚ ᱵᱟᱝ ᱱᱟᱯᱟᱭᱚᱜ ᱠᱟᱱᱟ᱾ ᱡᱩᱫᱤ ᱜᱟᱹᱞᱛᱤ ᱟᱠᱟᱫ, ᱞᱚᱵᱚ ᱠᱚ ᱯᱷᱟᱹᱥᱤ ᱠᱮᱫ ᱫᱚ ᱱᱟᱦᱟᱜ ᱚᱠᱟ ᱪᱟᱞᱟᱜ ᱠᱟᱱᱟ? ᱟᱨ ᱡᱩᱫᱤ ᱵᱟᱠᱚ ᱯᱷᱟᱹᱥᱤᱭᱟ, ᱟᱵᱚ ᱵᱚ ᱫᱟᱹᱵᱤᱭᱟ, ᱜᱟᱹᱞᱛᱤ ᱧᱟᱢᱚᱜᱼᱟ ᱟᱨ ᱯᱟᱱᱤᱥᱢᱮᱱᱴ ᱵᱟᱠᱚ ᱮᱢᱟᱭᱟ, ᱯᱷᱟᱹᱥᱤ ᱠᱟᱛᱷᱟ ᱫᱚ ᱵᱟᱝᱟ, ᱮᱴᱟᱜᱟᱜ ᱡᱟᱦᱟᱱ ᱯᱟᱱᱤᱥᱢᱮᱱᱴ ᱡᱩᱫᱤ ᱵᱟᱠᱚ ᱮᱢᱟᱭᱟ, ᱟᱵᱚ ᱵᱚ ᱫᱟᱹᱵᱤᱭᱟ, ᱟᱯᱱᱟᱨ ᱦᱚᱸᱵᱚ ᱫᱟᱹᱵᱤᱭᱟ ᱥᱳᱥᱟᱞ ᱢᱤᱰᱤᱭᱟ ᱛᱷᱨᱩ ᱛᱮ᱾ ᱤᱧ ᱫᱚ ᱚᱱᱟᱧ ᱢᱮᱱᱮᱜᱼᱟ᱾ ᱤᱠᱷᱟᱹᱱ ᱟᱨᱦᱚᱸᱧ ᱱᱮᱦᱚᱨᱮᱜᱼᱟ, ᱡᱚᱦᱟᱨ ᱜᱮ, ᱩᱱᱠᱩ ᱢᱟᱹᱡᱷᱤ ᱢᱚᱬᱮ ᱦᱚᱲ ᱜᱮᱠᱚ ᱵᱤᱪᱟᱹᱨ ᱢᱟ ᱟᱠᱚᱣᱟᱜ ᱯᱷᱮᱢᱤᱞᱤ ᱨᱮᱭᱟᱜ ᱫᱚ, ᱥᱳᱥᱟᱞ ᱢᱤᱰᱤᱭᱟ ᱛᱟᱞᱟᱛᱮ ᱟᱡ ᱵᱟᱹᱦᱩ ᱟᱨ ᱜᱤᱫᱽᱨᱟᱹ ᱫᱚ ᱟᱞᱚ ᱚᱰᱚᱠ ᱢᱟ᱾ ᱤᱧ ᱟᱢ ᱦᱚᱸᱧ ᱢᱮᱛᱟᱢ ᱠᱟᱱᱟ, ᱟᱢ ᱦᱚᱸᱧ ᱢᱮᱛᱟᱢ ᱠᱟᱱᱟ, ᱫᱮᱵᱟᱥᱤᱥ ᱵᱟᱹᱵᱩ, ᱟᱢ ᱦᱚᱸᱧ ᱡᱚᱦᱟᱨᱟᱢ ᱠᱟᱱᱟ ᱡᱳᱨᱛᱤᱭᱟᱛᱮ, ᱯᱞᱤᱡᱽ, ᱯᱞᱤᱡᱽ, ᱩᱱᱠᱩ ᱚᱲᱟᱜ ᱨᱮᱭᱟᱜ, ᱜᱷᱟᱨᱚᱸᱡᱽ ᱨᱮᱭᱟᱜ ᱥᱳᱥᱟᱞ ᱢᱤᱰᱤᱭᱟ ᱛᱮ ᱟᱞᱚᱯᱮ ᱟᱹᱜᱩᱭᱟ᱾ ᱚᱠᱚᱭ ᱴᱷᱮᱱ ᱵᱟᱰᱮᱱ ᱧᱩᱨᱩᱜᱼᱟ ᱯᱮ ᱩᱭᱦᱟᱹᱨ ᱵᱤᱰᱟᱹᱣᱮᱜᱼᱟ? ᱡᱚᱛᱚ ᱯᱮ ᱜᱮᱭᱟᱱ ᱥᱮᱭᱟᱱ ᱦᱚᱲ ᱠᱟᱱᱟ ᱵᱚᱭᱦᱟ᱾ ᱩᱱᱤ ᱜᱤᱫᱽᱨᱟᱹ ᱴᱷᱮᱱ ᱱᱚᱣᱟ ᱟᱸᱪ ᱦᱤᱡᱩᱜᱼᱟ, ᱡᱟᱦᱟᱸᱭ ᱠᱩᱲᱤ ᱜᱤᱫᱽᱨᱟᱹ ᱢᱮᱱᱟᱭᱟ᱾ ᱵᱚᱭᱟᱱ ᱢᱟᱠᱚ ᱞᱟᱹᱭ ᱠᱮᱫ ᱜᱮᱭᱟ, ᱤᱧ ᱱᱚᱣᱟ ᱠᱚᱧ ᱵᱟᱲᱟᱭ ᱞᱮᱫ ᱛᱟᱦᱮᱱ ᱜᱮ, ᱤᱧ ᱵᱟᱹᱧ ᱨᱚᱲᱮᱜᱼᱟ᱾ ᱠᱟᱨᱚᱱ ᱫᱚ ᱪᱮᱫ? ᱪᱮᱫ ᱵᱚᱭᱟᱱ ᱚᱰᱚᱠ ᱮᱱᱟ? ᱳᱰᱤᱭᱟ ᱡᱟᱛᱤᱭᱚ ᱜᱚᱱᱚᱢᱟᱫᱽᱫᱷᱚᱢ ᱵᱟᱞᱟ ᱠᱚ, ᱥᱳᱥᱟᱞ ᱢᱤᱰᱤᱭᱟ ᱵᱟᱞᱟ ᱠᱚ ᱪᱟᱞᱟᱣ ᱞᱮᱱᱟ ᱚᱸᱰᱮ, ᱚᱸᱰᱮ ᱠᱚ ᱞᱟᱹᱭ ᱟᱠᱟᱫᱼᱟ ᱡᱮ ᱩᱱᱤ ᱞᱚᱵᱚ ᱵᱟᱹᱦᱩ ᱫᱚ ᱠᱟᱢᱟᱨ ᱠᱚᱲᱟ ᱥᱟᱞᱟᱜ ᱮ ᱠᱟᱛᱷᱟᱜ ᱛᱟᱦᱮᱸᱫ᱾ ᱵᱟᱹᱧ ᱢᱮᱱᱮᱫ ᱛᱟᱦᱮᱸᱫ ᱱᱚᱣᱟ, ᱟᱠᱚ ᱜᱮᱠᱚ ᱞᱟᱹᱭ ᱟᱠᱟᱫ ᱛᱮ ᱥᱳᱥᱟᱞ ᱢᱤᱰᱤᱭᱟ ᱨᱮ ᱜᱩᱨᱞᱟᱹᱣ ᱟᱹᱪᱩᱨᱚᱜ ᱠᱟᱱᱟ᱾ ᱠᱟᱢᱟᱨ ᱠᱚᱲᱟ ᱥᱟᱞᱟᱜ ᱮ ᱠᱟᱛᱷᱟᱜ ᱛᱟᱦᱮᱸᱫ, ᱡᱟᱦᱟᱸ ᱢᱳᱵᱟᱭᱤᱞ ᱛᱮ ᱠᱟᱛᱷᱟᱜ ᱠᱟᱱ ᱛᱟᱦᱮᱸᱫ ᱮ, ᱚᱱᱟ ᱢᱳᱵᱟᱭᱤᱞ ᱫᱚᱠᱚ ᱠᱚᱴᱮᱡ ᱨᱟᱹᱯᱩᱫ ᱠᱮᱜᱼᱟ, ᱥᱤᱢ ᱠᱟᱨᱰ ᱫᱚᱠᱚ ᱫᱚᱦᱚ ᱠᱮᱜᱼᱟ᱾ ᱚᱱᱟ ᱥᱤᱢ ᱠᱟᱨᱰ ᱫᱚ ᱩᱱᱠᱩ ᱚᱲᱟᱜ ᱨᱮᱭᱟᱜ ᱢᱳᱵᱟᱭᱤᱞ ᱨᱮᱠᱚ ᱞᱟᱜᱟᱣ ᱠᱮᱜᱼᱟ᱾ ᱛᱟᱭᱚᱢ ᱦᱟᱹᱱᱤ ᱡᱟᱦᱟᱸᱭ ᱠᱟᱢᱟᱨ ᱠᱚᱲᱟ ᱦᱤᱨᱳ ᱫᱚ ᱩᱱᱤ ᱠᱩᱲᱤ ᱜᱮ ᱠᱚᱞᱟᱭ ᱛᱟᱦᱮᱸᱫ ᱮ, ᱩᱱ ᱵᱮᱲᱟ ᱨᱮ ᱞᱚᱵᱚ ᱟᱡ ᱫᱚᱭ ᱨᱤᱥᱤᱵᱷ ᱟᱠᱟᱫᱼᱟ ᱟᱨ ᱨᱮᱠᱚᱨᱰᱤᱝ ᱠᱚ ᱥᱮᱴ ᱠᱟᱫᱼᱟ᱾ ᱟᱠᱚᱣᱟᱜ ᱞᱟᱹᱭ ᱜᱮ ᱱᱟᱦᱟᱜ ᱟᱯᱮ ᱧᱮᱞ ᱯᱮᱥᱮ ᱤᱭᱟᱹ ᱨᱮ, ᱚᱱᱟ ᱡᱟᱛᱤᱭᱚ ᱜᱚᱬᱚ ᱢᱟᱫᱽᱫᱷᱚᱢ ᱨᱮ᱾ ᱤᱧ ᱫᱚ ᱱᱟᱦᱟᱜ ᱵᱟᱹᱧ ᱢᱮᱱᱟ, ᱵᱟᱠᱷᱟᱱ ᱱᱚᱣᱟ ᱦᱚᱸᱯᱮ ᱮᱜᱮᱨᱟ, ᱱᱟᱠᱟᱢ ᱫᱚᱥᱮ ᱠᱟᱱᱟ᱾ ᱩᱱᱟᱹᱜ ᱠᱚᱢ ᱦᱟᱛᱟᱝ ᱠᱚᱲᱟ ᱫᱚ ᱱᱟᱦᱟᱜ ᱯᱮ ᱵᱟᱝ ᱠᱟᱱ ᱛᱟᱵᱚᱱᱟ, ᱪᱮ ᱠᱩᱲᱤ ᱫᱚᱯᱮ ᱵᱟᱝ ᱠᱟᱱ ᱛᱟᱵᱚᱱᱟ᱾ ᱩᱭᱦᱟᱹᱨ ᱫᱟᱲᱮᱭᱟᱜ ᱠᱟᱱᱟ, ᱴᱷᱤᱠᱟᱹ ᱫᱟᱲᱮᱭᱟᱜ ᱠᱟᱱᱟ ᱯᱮ ᱤᱧ ᱪᱮᱫ ᱤᱧ ᱢᱮᱱᱮᱫᱼᱟ᱾ ᱳᱰᱤᱭᱟ ᱱᱤᱭᱩᱡᱽ ᱨᱮ ᱱᱚᱣᱟᱭ ᱞᱟᱹᱭ ᱟᱠᱟᱫᱼᱟ᱾ ᱱᱤᱭᱩᱡᱽ ᱨᱮᱱᱟᱜ ᱥᱠᱨᱤᱱᱥᱚᱴ ᱦᱟᱸᱜ ᱤᱧ ᱱᱚᱰᱮᱧ ᱞᱟᱜᱟᱣ ᱠᱟᱜᱼᱟ, ᱚᱱᱟ ᱱᱤᱭᱩᱡᱽ ᱡᱟᱦᱟᱸ ᱩᱰᱩᱝ ᱠᱟᱱᱟ, ᱡᱟᱦᱟᱸ ᱨᱮᱱᱟᱜ ᱠᱟᱛᱷᱟ ᱥᱩᱱᱫᱚᱨ ᱢᱳᱦᱚᱱ ᱜᱚᱝᱠᱮ ᱞᱟᱹᱭ ᱫᱟᱭ, ᱚᱱᱟ ᱱᱤᱭᱩᱡᱽ ᱤᱧ ᱞᱟᱜᱟᱣ ᱠᱟᱜᱼᱟ, ᱚᱸᱰᱮ ᱠᱷᱚᱱᱟᱜ ᱟᱯᱮ ᱯᱮ ᱧᱮᱞ ᱫᱟᱲᱮᱭᱟᱜᱼᱟ᱾ ᱦᱟᱯᱮ ᱟᱸᱡᱚᱢ ᱯᱩᱨᱟᱹᱣ ᱞᱮᱵᱤᱱ, ᱟᱸᱡᱚᱢ ᱯᱩᱨᱟᱹᱣ ᱞᱮᱵᱤᱱ᱾ ᱢᱟᱱᱮ ᱚᱱᱠᱟᱭ ᱞᱟᱹᱭ ᱟᱠᱟᱫᱼᱟ᱾ ᱟᱨᱦᱚᱸ ᱱᱚᱣᱟᱭ ᱞᱟᱹᱭ ᱠᱮᱜᱼᱟ, 1 ᱥᱟᱞ 4 ᱢᱟᱹᱦᱱᱟᱹ ᱵᱟᱫ ᱚᱲᱟᱜ ᱛᱮ ᱦᱮᱡ ᱨᱩᱣᱟᱹᱲ ᱟᱠᱟᱱᱟᱭ, ᱟᱭᱳ ᱵᱟᱵᱟ ᱠᱤᱱ ᱟᱹᱜᱩ ᱦᱚᱴᱚ ᱟᱠᱟᱫᱮᱭᱟ᱾ ᱟᱨ ᱱᱚᱝᱠᱟ ᱠᱟᱛᱮ 4 ᱢᱟᱹᱦᱱᱟᱹ ᱯᱨᱮᱜᱱᱮᱱᱴ ᱠᱟᱛᱮ ᱠᱤᱱ ᱟᱹᱜᱩ ᱟᱠᱟᱫᱮᱭᱟ᱾ ᱚᱱᱟ ᱠᱷᱟᱹᱛᱤᱨ ᱱᱩᱭ ᱜᱤᱫᱽᱨᱟᱹ ᱫᱚ ᱟᱞᱮᱭᱤᱡ ᱫᱚᱭ ᱵᱟᱝ ᱠᱟᱱᱟ ᱢᱮᱱᱛᱮ ᱠᱚ ᱫᱟᱹᱵᱤᱭᱮᱜᱼᱟ, ᱢᱮᱱᱮᱜᱼᱟ ᱠᱚ᱾ ᱜᱚᱬᱚ ᱢᱟᱫᱽᱫᱷᱚᱢ, OTV ᱜᱚᱬᱚ ᱢᱟᱫᱽᱫᱷᱚᱢ ᱦᱚᱸ ᱯᱩᱨᱟᱹ ᱞᱚᱵᱚ ᱦᱟᱸᱥᱫᱟᱭ ᱱᱤᱥᱲᱟᱹᱣ ᱞᱮᱫᱮᱭᱟ᱾ ᱡᱚᱠᱷᱚᱱ ᱱᱚᱣᱟ ᱯᱨᱚᱢᱟᱬ ᱠᱚ ᱵᱟᱹᱭ ᱵᱟᱹᱭ ᱛᱮᱠᱚ ᱧᱟᱢ ᱠᱮᱜᱼᱟ, ᱩᱱᱠᱩ ᱠᱚ ᱠᱷᱟᱹᱢᱩᱥ ᱨᱩᱣᱟᱹᱲ ᱮᱱᱛᱮ ᱛᱟᱭᱚᱢ ᱫᱚ ᱢᱟᱱᱮ ᱵᱷᱤᱰᱤᱭᱳ ᱠᱚ ᱵᱚᱫᱚᱞ ᱨᱩᱣᱟᱹᱲ ᱠᱮᱜᱼᱟ᱾ ᱟᱯᱮ, ᱤᱧ ᱱᱚᱣᱟ ᱠᱟᱛᱷᱟ ᱯᱟᱹᱛᱭᱟᱹᱜ ᱠᱟᱹᱱᱟᱹᱧ ᱥᱟᱹᱨᱤᱜᱮ ᱢᱮᱱᱛᱮ᱾ ᱪᱮᱫ ᱞᱮᱠᱟᱨᱤᱧ ᱯᱟᱹᱛᱭᱟᱹᱜ ᱠᱟᱱᱟ? ᱛᱚᱵᱮ ᱱᱩᱱᱟᱹᱜ ᱥᱮᱨᱢᱟ ᱞᱚᱵᱚ ᱵᱟᱹᱦᱩᱭ ᱛᱷᱤᱨ ᱞᱮᱱᱟ ᱪᱮᱫ ᱠᱷᱟᱹᱛᱤᱨ? ᱟᱡᱛᱮ ᱧᱤᱨ ᱠᱟᱛᱮ ᱦᱚᱸᱭ ᱛᱷᱤᱨ ᱞᱮᱱᱟ ᱪᱮᱫ ᱠᱷᱟᱹᱛᱤᱨ? ᱟᱜᱟᱨ ᱦᱩᱱᱟᱹᱝᱚᱜ ᱥᱟᱹᱨᱤᱜᱮ ᱞᱚᱵᱚ ᱦᱟᱸᱥᱫᱟ ᱮ ᱠᱟᱹᱭ ᱟᱠᱟᱜᱼᱟ, ᱦᱩᱭᱛᱚᱭ ᱠᱟᱹᱭ ᱟᱠᱟᱫ ᱜᱮ ᱪᱚ, ᱟᱵᱚ ᱱᱚᱣᱟ ᱱᱟᱦᱟᱜ ᱵᱷᱤᱰᱤᱭᱳ ᱠᱷᱚᱱ ᱵᱚᱱ ᱛᱩᱞᱟᱹ ᱯᱟᱹᱭᱞᱟᱹᱭᱟ᱾ ᱥᱟᱹᱨᱤᱜᱮ ᱡᱩᱫᱤ ᱠᱟᱹᱭ ᱠᱟᱜᱼᱟᱭ ᱦᱩᱱᱟᱹᱝᱚᱜ, ᱮᱱᱠᱷᱟᱱ ᱞᱚᱵᱚ ᱵᱟᱹᱦᱩ ᱵᱟᱝ ᱛᱷᱤᱨᱚᱜ ᱫᱚᱨᱠᱟᱨ᱾ ᱛᱷᱚᱲᱟ ᱟᱢᱮᱢ ᱜᱩᱱᱦᱟᱹᱭᱟ, ᱤᱧᱟᱹᱜ ᱦᱚᱲᱢᱚ ᱨᱮ ᱟᱢ ᱚᱱᱟ ᱤᱛᱟᱹᱢ ᱮᱨ ᱠᱟᱜᱼᱟ, ᱟᱨ ᱤᱧᱤᱧ ᱛᱷᱤᱨ ᱠᱟᱜᱼᱟ, ᱞᱤᱸᱵᱩᱫ ᱢᱮᱭᱟ ᱫᱚᱞᱟᱝ ᱵᱟᱝᱟ᱾ ᱞᱚᱵᱚ ᱠᱟᱱᱟᱢ ᱟᱨ ᱡᱟᱦᱟᱸᱭ ᱠᱟᱱᱟᱢ, ᱪᱟᱦᱮᱢ ᱪᱤᱯ ᱢᱤᱱᱤᱥᱴᱟᱨ ᱠᱟᱱ᱾ ᱤᱠᱷᱟᱹᱱ ᱱᱚᱣᱟ ᱫᱚ ᱟᱠᱚᱣᱟᱜ ᱦᱚᱲ ᱠᱚ ᱫᱩᱲᱩᱵ ᱞᱮᱱᱟ ᱟᱠᱚᱣᱟᱜ ᱵᱟᱯᱞᱟ ᱨᱮ, ᱩᱱᱠᱩ ᱜᱮ ᱱᱟᱦᱟᱜ ᱠᱚ ᱵᱤᱪᱟᱹᱨ ᱫᱚ, ᱩᱱᱠᱩᱣᱟᱜ ᱛᱤ ᱨᱮᱵᱚᱱ ᱟᱲᱟᱜ ᱠᱟᱜᱼᱟ᱾ ᱟᱵᱚ ᱫᱚ ᱥᱳᱥᱟᱞ ᱢᱤᱰᱤᱭᱟ ᱫᱚ ᱵᱷᱤᱲᱜᱟᱹᱣ ᱜᱮᱵᱚᱱ ᱵᱟᱲᱟᱭᱟ᱾ ᱧᱮᱞ ᱯᱮ, ᱩᱱᱤ ᱠᱩᱲᱤ ᱞᱚᱵᱚ ᱵᱟᱹᱦᱩᱭ ᱛᱷᱤᱨ ᱞᱮᱱ ᱛᱟᱦᱮᱸᱫ, ᱱᱚᱣᱟ ᱠᱚ ᱦᱩᱱᱟᱹᱝ ᱵᱟᱭ ᱚᱰᱚᱠ ᱠᱚᱜᱼᱟ᱾ ᱟᱵᱚ ᱞᱮᱠᱟᱱ ᱤᱭᱩᱴᱩᱵᱟᱨ ᱠᱚ ᱪᱟᱞᱟᱣ ᱠᱟᱛᱮ ᱩᱱᱤ ᱵᱚᱱ ᱛᱩᱞ ᱠᱮᱫᱮᱭᱟ ᱵᱚᱱ, ᱮᱢᱟᱱ ᱠᱮᱫᱮᱭᱟ ᱵᱚᱱ, ᱦᱟᱱᱠᱟ ᱱᱟᱠᱟ ᱤᱢᱮᱡᱽ ᱦᱟᱛᱟᱣ ᱞᱟᱹᱜᱤᱫ ᱱᱤᱛᱚᱜ ᱠᱟᱛᱷᱟ ᱚᱰᱚᱠ ᱮᱱᱟ᱾ ᱞᱟᱥᱴ ᱨᱮ ᱚᱠᱚᱭ ᱞᱟᱡᱟᱣ ᱯᱟᱲᱟᱜᱼᱟ? ᱱᱤᱛᱚᱜ ᱱᱚᱣᱟ ᱠᱚ ᱰᱤᱢᱟᱱᱰ ᱠᱮᱜᱼᱟ DNA test ᱨᱮᱭᱟᱜ᱾ ᱩᱱᱤ ᱠᱩᱲᱤ ᱜᱤᱫᱽᱨᱟᱹᱭ ᱴᱮᱥᱴ ᱫᱟᱲᱮᱭᱟᱜᱼᱟ? ᱦᱮᱸ? ᱡᱩᱫᱤ ᱴᱮᱥᱴ ᱟᱭ, ᱩᱱᱤ ᱠᱩᱲᱤ ᱜᱤᱫᱽᱨᱟᱹᱭ ᱞᱟᱡᱟᱣ ᱯᱟᱲᱟᱜ ᱠᱟᱱᱟ ᱥᱮ ᱵᱟᱝᱟ? ᱵᱚᱭᱟᱱ ᱵᱟᱡᱤᱜ ᱠᱟᱱᱟ ᱥᱮ ᱵᱟᱝ? ᱚᱱᱟ ᱥᱟᱶᱛᱮ ᱟᱨ ᱢᱤᱫᱴᱟᱝ ᱠᱚᱲᱟ, ᱡᱟᱦᱟᱸᱭ ᱠᱟᱢᱟᱨ ᱠᱚᱲᱟ ᱠᱚ ᱫᱚᱥᱮ ᱠᱟᱱᱟ, ᱩᱱᱤ ᱦᱚᱸᱭ ᱢᱩᱥᱠᱤᱞ ᱛᱟᱨᱟᱜ ᱠᱟᱱᱟ ᱥᱮ ᱵᱟᱝᱟ? ᱡᱚᱛᱚ ᱠᱚ ᱵᱞᱮᱢ ᱛᱟᱨᱟᱜ ᱠᱟᱱᱟ᱾ ᱞᱚᱵᱚ ᱯᱮ ᱟᱹᱲᱤᱥᱟᱭ ᱠᱟᱱᱟ, ᱵᱟᱠᱷᱟᱱ ᱟᱵᱚ ᱵᱚ ᱟᱹᱲᱤᱥᱟᱭ ᱠᱟᱱᱟ, ᱤᱧ ᱦᱚᱧ ᱟᱹᱲᱤᱥᱟᱭ ᱠᱟᱱᱟ᱾ ᱞᱚᱵᱚ ᱵᱚ ᱟᱹᱲᱤᱥᱟᱭ ᱠᱟᱱᱟ, ᱥᱟᱹᱨᱤ ᱠᱟᱛᱷᱟ᱾ ᱤᱠᱷᱟᱹᱱ ᱞᱚᱵᱚ ᱥᱟᱶᱛᱮ ᱮᱴᱟᱜ ᱠᱚᱠᱚ ᱫᱟᱬᱮ ᱛᱟᱨᱟᱜ ᱠᱟᱱ ᱫᱚ ᱵᱚᱭᱦᱟ, ᱩᱱᱠᱩ ᱫᱚ ᱪᱮᱫ ᱠᱚ ᱠᱟᱹᱭ ᱠᱮᱜᱼᱟ ᱥᱟᱞᱚᱱᱤ ᱪᱮᱛᱟᱱ ᱨᱮᱫᱚ? ᱤᱧ ᱫᱚ ᱱᱚᱣᱟ ᱜᱤᱧ ᱢᱮᱱᱮᱜᱼᱟ, ᱱᱚᱣᱟ ᱠᱟᱛᱷᱟᱧ ᱢᱮᱱᱮᱜᱼᱟ᱾ ᱟᱨᱦᱚᱸ ᱱᱚᱣᱟ ᱠᱟᱛᱷᱟ ᱟᱸᱡᱚᱢ ᱛᱮ ᱚᱠᱚᱭ ᱠᱚᱣᱟᱜ ᱪᱮᱫ ᱠᱚᱪᱚ ᱪᱟᱜᱟᱲᱚᱜᱼᱟ᱾ ᱡᱟᱦᱟᱸ ᱞᱮᱠᱟ ᱩᱱᱤ ᱯᱟᱜᱽᱞᱤ ᱢᱟᱹᱡᱩ ᱢᱤᱫᱴᱟᱝ, ᱵᱟᱝᱟ, ᱩᱱᱤ ᱯᱟᱜᱽᱞᱤ, ᱪᱮᱫ ᱦᱟᱯᱮ ᱛᱟᱭ, ᱩᱱᱤ ᱯᱟᱜᱽᱞᱤ ᱠᱩᱲᱤ ᱪᱮ ᱪᱮᱫ, ᱩᱱᱤ ᱚᱸᱰᱮ ᱤᱧᱮ ᱨᱳᱥᱴ ᱟᱠᱟᱫᱤᱧᱟ, ᱚᱸᱰᱮ ᱤᱧᱮ ᱨᱳᱥᱴ ᱟᱠᱟᱫᱤᱧᱟᱭ, ᱨᱳᱥᱴ ᱟᱠᱟᱫᱤᱧᱟ, ᱟᱹᱰᱤ ᱡᱳᱨᱤᱧ ᱥᱟᱨᱦᱟᱣᱮ ᱠᱟᱱᱟ, ᱥᱟᱭ ᱥᱟᱨᱦᱟᱣ ᱵᱤᱴᱤ, ᱢᱟ ᱡᱟᱦᱟᱸ ᱢᱟᱫᱽᱫᱷᱚᱢ ᱛᱮᱜᱮ ᱤᱧᱮᱢ ᱯᱨᱚᱪᱟᱨᱤᱧ ᱠᱟᱱᱟ, ᱥᱟᱭ ᱥᱟᱨᱦᱟᱣ᱾ ᱤᱠᱷᱟᱱ ᱰᱤᱴᱮᱞᱥ ᱯᱨᱚᱢᱟᱬ ᱫᱚ ᱟᱢ ᱫᱚ ᱪᱮᱫ ᱦᱚᱸ ᱵᱟᱢ ᱵᱟᱲᱟᱭᱟ, ᱟᱢ ᱵᱟᱲᱟᱭ ᱨᱮᱭᱟᱜ ᱪᱮᱥᱴᱟᱭ ᱢᱮ᱾ ᱤᱧ ᱡᱟᱦᱟᱸᱢ ᱨᱳᱥᱴᱤᱧ ᱠᱟᱱᱟ, ᱡᱟᱦᱟᱸ ᱞᱮᱠᱟᱢ ᱨᱳᱥᱴᱤᱧ ᱠᱟᱱᱟ, ᱚᱱᱟ ᱦᱚᱸ ᱵᱟᱲᱟᱭ ᱨᱮᱱᱟᱜ ᱪᱮᱥᱴᱟᱭ ᱢᱮ᱾ ᱟᱨ ᱢᱟ ᱱᱮᱰᱟ ᱟᱹᱧ ᱢᱮ, ᱚᱠᱟ ᱦᱤᱞᱳᱜ ᱮᱢ ᱦᱤᱡᱩᱜ ᱠᱟᱱᱟ, ᱪᱮᱫ ᱡᱤᱞᱮᱢ ᱡᱚᱢᱟ, ᱚᱱᱟᱜᱤᱧ ᱠᱩᱲᱟᱹᱣ ᱟᱢᱟ᱾ ᱵᱮᱥ ᱚᱠᱚᱡ ᱰᱤᱴᱮᱞᱥ ᱵᱟᱭᱳᱜᱨᱟᱯᱷᱤ ᱤᱧᱟᱹᱜ ᱤᱫᱤ ᱛᱟᱹᱧ ᱢᱮ᱾ ᱥᱟᱨᱦᱟᱣ ᱨᱮᱱᱟᱜ ᱠᱟᱛᱷᱟ ᱜᱮ, ᱩᱱᱤ ᱪᱮᱠᱟᱭᱟᱢ ᱵᱷᱟᱹᱭ, ᱡᱟᱦᱟᱸ ᱛᱤᱱᱟᱹᱜ ᱮ ᱵᱟᱲᱟᱭ ᱟᱠᱟᱫ ᱥᱳᱥᱟᱞ ᱢᱤᱰᱤᱭᱟ ᱛᱮ, ᱤᱱᱟᱹᱜ ᱜᱮ ᱵᱟᱲᱟᱭᱟᱭ ᱛᱚᱭ, ᱤᱱᱟᱹᱜ ᱜᱮ ᱨᱚᱲ ᱟᱠᱟᱫ ᱟᱭ᱾ ᱟᱨ ᱟᱡᱟᱜ ᱡᱟᱦᱟᱸ ᱞᱮᱠᱟ ᱩᱭᱦᱟᱹᱨ ᱵᱷᱟᱵᱽᱱᱟ ᱠᱟᱛᱷᱟ, ᱚᱱᱠᱟ ᱜᱮ ᱥᱟᱨᱦᱟᱣ ᱠᱟᱛᱷᱟ ᱜᱮ, ᱟᱡᱟᱜ ᱤᱢᱮᱡᱽ ᱛᱟᱭ ᱵᱟᱲᱦᱟᱜ ᱢᱟ, ᱟᱨ ᱱᱚᱣᱟ ᱵᱮᱥ ᱛᱟᱭ ᱵᱷᱟᱭᱨᱟᱞᱚᱜ ᱢᱟ, ᱵᱷᱤᱰᱤᱭᱳ ᱠᱚ ᱵᱮᱥ ᱛᱟᱭ ᱵᱷᱤᱭᱩᱜ ᱢᱟ, ᱡᱚᱛᱚ ᱜᱮ ᱛᱟᱭ ᱧᱮᱞ ᱯᱮ᱾ ᱟᱡᱟᱜ ᱤᱭᱩᱴᱩᱵᱽ ᱪᱮᱱᱮᱞ ᱛᱟᱭ ᱦᱩᱭᱩᱜ ᱠᱟᱱᱟ ᱪᱮᱫ ᱯᱟᱜᱽᱞᱤ ᱠᱩᱲᱤ ᱪᱮ ᱪᱮᱫ, ᱥᱟᱨᱦᱟᱣ ᱜᱮ, ᱡᱚᱛᱚ ᱢᱟ ᱥᱟᱵᱥᱠᱨᱟᱭᱤᱵ ᱠᱟᱜ ᱛᱟᱭ ᱯᱮ, ᱤᱧ ᱢᱮᱱ ᱠᱟᱜ ᱠᱟᱱᱟ᱾ ᱛᱚ ᱤᱧ ᱫᱚ ᱟᱡ ᱡᱟᱦᱟᱸ ᱜᱮ ᱨᱳᱥᱴᱤᱝ ᱠᱮᱫᱟ, ᱤᱧ ᱫᱚ ᱠᱳᱭ ᱮᱛᱨᱟᱡᱽ ᱵᱟᱹᱱᱩᱜ ᱛᱤᱧᱟ, ᱟᱹᱲᱤᱥ ᱦᱚᱸ ᱡᱟᱦᱟᱸ ᱞᱮᱠᱟ ᱜᱮ ᱢᱮᱱ ᱠᱮᱫ ᱮ, ᱤᱧ ᱵᱟᱨᱮᱛᱮ ᱨᱚᱲ ᱠᱮᱫ ᱮ, ᱟᱡ ᱞᱟᱹᱢᱴᱤ ᱠᱟᱛᱮ ᱨᱚᱲ ᱠᱮᱫ ᱮ, ᱪᱮ ᱵᱟᱝ ᱦᱚᱨᱚᱜ ᱵᱟᱸᱫᱮ ᱠᱟᱛᱮ ᱢᱮᱱ ᱠᱮᱫ ᱮ, ᱟᱡ ᱢᱮᱱᱟ ᱡᱚᱛᱚ ᱥᱟᱞᱟᱜ ᱤᱧ, ᱚᱱᱟ ᱠᱚᱫᱚ ᱵᱟᱵᱟ ᱵᱟᱝᱜᱮ, ᱤᱧ ᱫᱚ ᱚᱱᱛᱮ ᱵᱟᱭ ᱪᱟᱞᱟᱜ ᱥᱟᱱᱟᱧ ᱠᱟᱱᱟ᱾ ᱩᱱᱟᱹᱜ ᱞᱟᱡᱟᱯᱟᱲᱟ ᱫᱚ ᱟᱞᱚ ᱥᱮᱢ ᱢᱮᱱᱟ, ᱪᱤᱠᱟᱹᱛᱮ ᱠᱩᱲᱤ ᱜᱤᱫᱽᱨᱟᱹ ᱠᱟᱱᱟ ᱵᱟᱭ ᱪᱟᱞᱟᱜᱼᱟ᱾ ᱪᱚᱞᱚ ᱚᱱᱟ ᱜᱩᱞᱤ ᱢᱟᱨᱚ ᱰᱷᱟᱹᱣ ᱡᱟᱦᱟᱸᱭᱮᱱ ᱜᱮ, ᱚᱱᱛᱮ ᱫᱚ ᱡᱟᱦᱟᱸ ᱞᱮᱠᱟ ᱜᱮᱯᱮ ᱨᱳᱥᱴ ᱠᱮᱫᱤᱧ, ᱮᱱᱤ ᱯᱟᱨᱥᱚᱱ, ᱤᱧᱟᱹᱜ ᱫᱚ ᱮᱛᱨᱟᱡᱽ ᱫᱚ ᱵᱟᱹᱱᱩᱜ ᱟᱹᱱᱤᱡ, ᱤᱧ ᱫᱚ ᱵᱟᱹᱧ ᱟᱹᱲᱤᱥ ᱟᱯᱮᱭᱟ᱾ ᱤᱠᱷᱟᱹᱱ ᱱᱚᱣᱟ ᱫᱚ ᱟᱯᱮ ᱦᱚᱸ ᱛᱟᱵᱚᱱ ᱪᱮᱥᱴᱟ ᱧᱚᱜ ᱯᱮ, ᱱᱩᱠᱤᱱ ᱵᱟᱱᱟᱨ ᱜᱮ ᱱᱮᱭᱟᱭ ᱠᱤᱱ ᱧᱟᱢ ᱢᱟ᱾ ᱡᱟᱦᱟᱸᱭ ᱜᱚᱡ ᱟᱠᱟᱱᱟ ᱩᱱᱤ ᱦᱚᱸ ᱱᱮᱭᱟᱭᱮ ᱧᱟᱢ ᱢᱟ, ᱡᱟᱦᱟᱸᱭ ᱵᱟᱧᱪᱟᱣ ᱢᱮᱱᱟᱜ ᱠᱟᱫᱟ ᱩᱱᱤ ᱦᱚᱸ ᱱᱮᱭᱟᱭᱮ ᱧᱟᱢ ᱢᱟ, ᱟᱨ ᱡᱟᱦᱟᱸᱭᱟᱜ ᱯᱷᱳᱴᱳ ᱵᱷᱟᱭᱨᱟᱞᱚᱜ ᱠᱟᱱᱟ ᱛᱚᱯᱩ ᱫᱟᱥ, ᱩᱱᱤ ᱦᱚᱸ ᱱᱮᱭᱟᱭᱮ ᱧᱟᱢ ᱢᱟ, ᱮᱱᱤ ᱯᱟᱨᱥᱚᱱ ᱱᱮᱭᱟᱭ ᱠᱚ ᱧᱟᱢ ᱢᱟ᱾ ᱟᱨ ᱡᱟᱦᱟᱸ ᱱᱚᱣᱟ ᱵᱷᱤᱰᱤᱭᱳ ᱛᱟᱞᱟᱛᱮ, ᱱᱩᱠᱩᱣᱟᱜ ᱜᱷᱚᱴᱚᱱᱟ ᱛᱟᱞᱟᱨᱮ ᱢᱤᱫ ᱦᱚᱲ ᱡᱟᱦᱟᱸᱭ ᱫᱟᱬᱮᱜ ᱠᱟᱱ ᱫᱚ ᱞᱚᱵᱚᱭ ᱠᱩᱲᱤ ᱜᱤᱫᱽᱨᱟᱹ, ᱪᱮᱫ ᱮ ᱴᱷᱤᱠᱟᱹ ᱠᱟᱜᱼᱟ ᱩᱱᱤ? ᱪᱮᱫ ᱮ ᱵᱟᱲᱟᱭᱟ ᱩᱱᱤ? ᱦᱟᱱᱟ ᱱᱟᱣᱟ ᱵᱚᱱ ᱠᱩᱞᱤᱭᱮ ᱠᱟᱱᱟ, 50ᱴᱤ ᱠᱟᱛᱷᱟ ᱵᱚᱱ ᱨᱚᱲ ᱦᱚᱪᱚᱭᱮ ᱠᱟᱱᱟ, ᱞᱟᱥᱴ ᱢᱳᱢᱮᱱᱴ ᱨᱮ ᱠᱟᱞᱟᱝᱠᱚᱜᱼᱟᱭ ᱚᱠᱚᱭ? ᱥᱮ ᱩᱱᱤ ᱠᱩᱲᱤ ᱜᱤᱫᱽᱨᱟᱹ᱾ ᱞᱚᱵᱚᱣᱟᱜ ᱦᱚᱸ ᱱᱤᱛᱚᱜ ᱫᱚ ᱪᱟᱵᱟ ᱟᱠᱟᱱᱟ ᱵᱚᱭᱚᱥ ᱦᱚᱸ, ᱵᱟᱯᱞᱟᱭᱮᱱᱟ ᱵᱟᱭ ᱵᱟᱯᱞᱟ, ᱠᱳᱭ ᱮᱛᱨᱟᱡᱽ ᱵᱟᱹᱱᱩᱜ ᱟᱹᱱᱤᱡ᱾ ᱟᱨ ᱟᱡ ᱵᱟᱹᱦᱩ ᱦᱚᱸᱭ ᱵᱩᱲᱦᱤ ᱪᱟᱵᱟ ᱟᱠᱟᱱᱟ, ᱢᱟᱱᱢᱮ ᱠᱟᱛᱷᱟ ᱨᱮ ᱩᱱᱤ ᱦᱚᱸ ᱴᱟᱭᱤᱢ ᱛᱟᱭ ᱡᱚᱦᱚᱨ ᱟᱠᱟᱱᱟ, ᱪᱟᱵᱟ ᱟᱠᱟᱱᱟ᱾ ᱞᱟᱭᱤᱯᱷ ᱫᱚ ᱱᱩᱭ ᱜᱤᱫᱽᱨᱟᱹ ᱦᱟᱜ, ᱱᱚᱣᱟ ᱵᱟᱵᱚᱱ ᱩᱭᱦᱟᱹᱨᱮᱜᱼᱟ ᱪᱮᱫ ᱠᱷᱟᱹᱛᱤᱨ? ᱚᱱᱟ ᱪᱤᱠᱟ ᱛᱤᱨᱤ ᱟᱹᱠᱤᱱ ᱥᱟᱞᱚᱱᱤ ᱟᱨ ᱞᱚᱵᱚ ᱱᱩᱠᱤᱱᱟᱜ ᱜᱮᱵᱚᱱ ᱧᱮᱞ ᱢᱟ᱾ ᱛᱚ ᱥᱟᱞᱚᱱᱤᱭᱟᱜ ᱯᱨᱚᱢᱟᱬ ᱡᱩᱫᱤ ᱵᱚᱱ ᱥᱚᱫᱚᱨᱮᱫ ᱠᱷᱟᱱ ᱦᱟᱹᱥᱩᱭᱮᱫ ᱵᱚᱱᱟ ᱪᱮᱫ ᱠᱷᱟᱹᱛᱤᱨ? ᱞᱚᱵᱚᱣᱟᱜ ᱵᱚᱱ ᱥᱚᱫᱚᱨ ᱢᱟ, ᱩᱱᱤᱭᱟᱜ ᱦᱚᱸᱵᱚᱱ ᱥᱚᱫᱚᱨ ᱢᱟ, ᱦᱟᱹᱱᱤᱭᱟᱜ ᱦᱚᱸᱵᱚᱱ ᱥᱚᱫᱚᱨ ᱢᱟ᱾ ᱞᱚᱵᱚᱣᱟᱜ ᱯᱮ ᱵᱟᱲᱟᱭ ᱜᱮ ᱛᱟᱵᱚᱱᱟ, ᱟᱡ ᱛᱮᱫ ᱛᱮ ᱤᱭᱩᱴᱩᱵᱽ ᱨᱮ ᱥᱮᱭᱟᱨ ᱟᱠᱟᱫ ᱟᱭ᱾ ᱤᱠᱷᱟᱹᱱ ᱞᱚᱵᱚ ᱫᱚ ᱤᱧ ᱱᱚᱣᱟ ᱥᱚᱠᱛᱚᱧ ᱟᱹᱲᱤᱥ ᱟᱫᱮᱭᱟ, ᱟᱨᱤᱧ ᱨᱟᱹᱜᱤᱭᱟᱫ ᱛᱟᱭᱟ ᱱᱤᱛᱚᱜ ᱦᱚᱸ᱾ ᱮ ᱵᱟᱹᱵᱩ ᱞᱚᱵᱚ, ᱟᱢ ᱫᱚ ᱜᱚᱴᱟ ᱫᱤᱥᱚᱢ ᱫᱟᱬᱟᱱ ᱠᱟᱱᱟ, ᱡᱚᱛᱚ ᱦᱚᱲ ᱠᱚ ᱥᱟᱨᱦᱟᱣᱮᱫ ᱢᱮᱭᱟ᱾ ᱭᱟ, ᱚᱠᱚᱭ ᱠᱩᱲᱤ ᱥᱟᱞᱟᱜ ᱮᱢ ᱨᱚᱲ ᱠᱟᱱᱟᱢ, ᱵᱟᱢ ᱨᱚᱲ ᱠᱟᱱᱟᱢ, ᱱᱮᱛᱟᱨ ᱫᱚ ᱵᱮᱥᱟᱜ ᱦᱚᱸ ᱵᱟᱹᱲᱤᱡᱚᱜᱼᱟ᱾ ᱟᱢ ᱪᱮᱫᱟᱜ ᱜᱚᱴᱟᱢ ᱵᱷᱟᱭᱨᱟᱞ ᱟᱹᱪᱩᱨᱮᱜᱼᱟ? ᱦᱟᱹᱱᱤᱧ ᱥᱤᱵᱤᱞᱟᱭᱟ, ᱦᱟᱹᱱᱤᱧ ᱥᱤᱵᱤᱞᱟᱭᱟ, ᱵᱟᱝ ᱱᱟᱯᱟᱭᱚᱜ ᱠᱟᱱᱟ ᱥᱮ᱾ ᱞᱚᱵᱚ, ᱤᱧ ᱫᱚ ᱱᱚᱣᱟᱧ ᱢᱮᱛᱟᱭ ᱠᱟᱱᱟ, ᱱᱚᱣᱟᱧ ᱢᱮᱛᱟᱭ ᱠᱟᱱᱟ, ᱟᱢᱮᱢ ᱫᱩᱞᱟᱹᱲ ᱠᱮᱫᱮᱢ ᱟᱨ ᱵᱟᱢ ᱫᱩᱞᱟᱹᱲ ᱠᱮᱫᱮ, ᱚᱠᱚᱭ ᱠᱚᱢ ᱠᱩᱥᱤᱭᱟᱫ ᱠᱚ, ᱵᱟᱢ ᱠᱩᱥᱤᱭᱟᱫ ᱠᱚ, ᱱᱚᱣᱟ ᱫᱚ ᱟᱱᱫᱟᱨ ᱠᱤ ᱵᱟᱛ ᱠᱟᱱᱟ, ᱚᱲᱟᱜ ᱵᱷᱤᱛᱨᱤ ᱠᱟᱛᱷᱟ ᱠᱟᱱᱟ, ᱧᱩᱛ ᱚᱲᱟᱜ ᱠᱟᱛᱷᱟ ᱠᱟᱱᱟ᱾ ᱟᱢ ᱚᱱᱟ ᱡᱩᱫᱤ ᱯᱟᱵᱽᱞᱤᱠ ᱛᱟᱞᱟᱨᱮᱢ ᱥᱚᱫᱚᱨᱟ ᱥᱳᱥᱟᱞ ᱢᱤᱰᱤᱭᱟ ᱨᱮ, ᱱᱚᱣᱟ ᱫᱚ ᱡᱚᱛᱚ ᱠᱷᱚᱱ ᱢᱟᱨᱟᱝ ᱠᱟᱹᱭ ᱟᱠᱟᱜᱼᱟ, ᱵᱟᱭ ᱱᱟᱯᱟᱭᱟ᱾ ᱡᱟᱦᱟᱸᱭ ᱜᱮᱢ ᱠᱩᱥᱤᱭᱟᱫᱮ, ᱡᱩᱫᱤ ᱩᱱᱟᱹᱜ ᱜᱮ ᱱᱚᱝᱠᱟ ᱟᱢ ᱥᱚᱫᱚᱨ ᱥᱟᱱᱟ ᱞᱮᱫ ᱢᱮᱭᱟ, ᱡᱟᱦᱟᱸ ᱦᱤᱞᱳᱜ, ᱱᱤᱛᱚᱜ ᱢᱟ ᱱᱟᱜ ᱥᱮᱠᱮᱱᱰ ᱵᱟᱨ ᱮᱢ ᱵᱟᱯᱞᱟᱜ ᱜᱮᱭᱟ ᱪᱮ ᱵᱷᱟᱹᱭ, ᱟᱢ ᱡᱩᱫᱤ ᱯᱷᱟᱥᱴ ᱴᱟᱭᱤᱢ ᱢᱮᱨᱮᱡᱽ ᱞᱮᱜᱼᱟ, ᱵᱟᱹᱵᱤᱱ ᱯᱚᱴᱟᱜ ᱠᱟᱱᱟ, ᱥᱚᱝᱥᱟᱨ ᱢᱟᱢ ᱡᱩᱲᱟᱹᱣ ᱜᱮᱭᱟ, ᱟᱨᱮᱢ ᱵᱟᱯᱞᱟᱜ ᱜᱮᱭᱟ᱾ ᱡᱩᱫᱤ ᱟᱢ ᱱᱚᱝᱠᱟ ᱜᱮ ᱳᱯᱮᱱᱞᱤ ᱟᱢᱮᱢ ᱥᱚᱫᱚᱨ ᱠᱚᱣᱟ, ᱳᱯᱮᱱᱞᱤᱢ ᱦᱮᱵᱮ ᱵᱟᱲᱟ ᱠᱚᱣᱟ, ᱮᱢᱟᱱ ᱵᱟᱲᱟ ᱠᱚᱣᱟᱢ, ᱮᱱᱠᱷᱟᱱ ᱤᱧ ᱢᱟ ᱱᱚᱣᱟ ᱜᱤᱧ ᱢᱮᱱᱟ, ᱟᱢ ᱳᱯᱮᱱᱞᱤᱢ ᱥᱩᱦᱟᱨ ᱢᱟᱱᱟᱣ ᱢᱮᱥᱮ, ᱫᱚ ᱵᱟᱹᱴᱤᱭᱟᱹ ᱪᱷᱚᱠ ᱛᱟᱞᱟᱨᱮ᱾ ᱚᱱᱟ ᱵᱟᱢ ᱥᱚᱫᱚᱨ ᱫᱟᱲᱮᱭᱟᱜᱼᱟ ᱪᱮ? ᱟᱢ ᱪᱮᱫᱟᱜ ᱮᱢ ᱥᱚᱫᱚᱨᱮᱫ ᱠᱚᱣᱟ ᱱᱚᱝᱠᱟ ᱠᱟᱱᱟ? ᱦᱩᱭᱱᱟ᱾ ᱤᱠᱷᱟᱹᱱ ᱥᱟᱞᱚᱱᱤ, ᱩᱱᱤ ᱫᱚ ᱟᱢᱮᱢ ᱥᱤᱵᱤᱞᱟᱭ ᱛᱟᱦᱮᱸᱫ, ᱚᱱᱟ ᱦᱚᱸᱢ ᱞᱟᱹᱭ ᱞᱮᱫᱮᱭᱟ᱾ ᱤᱠᱷᱟᱹᱱ ᱮᱴᱟᱜ ᱠᱚ ᱥᱟᱞᱟᱜ ᱡᱟᱦᱟᱸᱭ ᱠᱚ ᱥᱤᱵᱤᱞ ᱞᱮᱜᱼᱟᱭ ᱥᱟᱞᱚᱱᱤ, ᱥᱟᱹᱜᱟᱹᱭ ᱫᱚᱦᱚ ᱞᱮᱜᱼᱟ, ᱩᱱᱠᱩ ᱫᱚ ᱟᱡ ᱴᱷᱮᱱ ᱜᱮ ᱫᱚᱦᱚ ᱞᱮᱜᱼᱟ, ᱞᱮᱠᱷᱟᱱ ᱥᱳᱥᱟᱞ ᱢᱤᱰᱤᱭᱟ ᱨᱮ ᱵᱟᱭ ᱯᱨᱚᱪᱟᱨ ᱞᱮᱫ ᱠᱚᱣᱟ᱾ ᱠᱚᱲᱟᱭ ᱫᱚᱦᱚ ᱟᱠᱟᱫ ᱠᱚᱣᱟ, ᱫᱚᱦᱚ ᱞᱮᱫ ᱠᱚᱣᱟ ᱡᱟᱦᱟᱸ ᱛᱤᱱᱟᱹᱜ ᱮ ᱠᱚᱲᱟ ᱫᱚ, ᱚᱱᱟ ᱢᱮᱥᱮᱡᱽ ᱩᱱᱤ ᱴᱷᱮᱱ ᱢᱮᱱᱟᱜᱼᱟ᱾ ᱢᱤᱫᱴᱟᱝ ᱤᱧ ᱵᱟᱹᱧ ᱞᱟᱹᱭ ᱠᱟᱱᱟ, ᱚᱱᱟ ᱠᱩᱲᱤ ᱟᱡᱤᱡ ᱡᱚᱴᱟᱣ ᱠᱟᱱᱟᱭ, ᱢᱤᱫ ᱴᱷᱮᱱ ᱜᱮᱠᱚ ᱠᱟᱹᱢᱤᱭᱟ ᱛᱟᱦᱮᱸᱫ᱾ ᱥᱟᱞᱚᱱᱤ ᱵᱤᱴᱤ ᱛᱮᱠᱚ ᱥᱟᱞᱟᱜ ᱜᱮ ᱠᱟᱹᱢᱤ ᱛᱟᱦᱮᱸᱫ ᱮ, ᱢᱤᱫᱴᱟᱝ ᱠᱩᱲᱤ, ᱳᱰᱤᱭᱟ ᱠᱩᱲᱤ ᱠᱟᱱᱟᱭ᱾ ᱩᱱᱤ ᱞᱚᱵᱚ ᱜᱮ ᱢᱮᱥᱮᱡᱽ ᱟᱠᱟᱣᱟᱫᱮᱭᱟᱭ, ᱚᱱᱟ ᱥᱠᱨᱤᱱᱥᱚᱴ ᱦᱚᱸ ᱤᱧ ᱴᱷᱮᱱ ᱢᱮᱱᱟᱜᱼᱟ᱾ ᱱᱚᱝᱠᱟᱭ ᱢᱮᱥᱮᱡᱽ ᱟᱠᱟᱣᱟᱫᱮᱭᱟ, ᱢᱮᱛᱟᱭ ᱠᱟᱱᱟᱭ, "ᱞᱚᱵᱚ ᱵᱷᱟᱭ, ᱞᱚᱵᱚ ᱵᱷᱟᱭ, ᱟᱢ ᱫᱚ ᱟᱹᱫᱤᱵᱟᱹᱥᱤ ᱥᱟᱱᱛᱟᱲ ᱜᱤᱫᱽᱨᱟᱹ ᱠᱟᱱᱟᱢ, ᱥᱚᱨᱚᱲ ᱜᱤᱫᱽᱨᱟᱹ ᱠᱟᱱᱟᱢ, ᱟᱹᱰᱤ ᱥᱟᱫᱟ ᱥᱤᱫᱟᱹ ᱜᱮᱭᱟᱢ᱾ ᱟᱢ ᱫᱚ ᱪᱮᱫ ᱞᱟᱹᱜᱤᱫ ᱱᱩᱭ ᱥᱟᱞᱟᱜ ᱫᱚᱢ ᱥᱟᱹᱜᱟᱹᱭᱮᱜᱼᱟ? ᱱᱩᱭ ᱫᱚ 10,000 ᱜᱟᱱ ᱞᱚᱵᱷᱚᱨᱥ ᱛᱟᱭ ᱢᱮᱱᱟᱜ ᱟᱠᱟᱫ ᱠᱚᱣᱟ᱾ ᱟᱢ ᱵᱟᱢ ᱵᱟᱲᱟᱭᱟ ᱚᱠᱚᱭ ᱠᱚ ᱜᱟᱹᱰᱤ ᱠᱚ ᱜᱤᱯᱷᱴ ᱮ ᱠᱟᱱᱟ, ᱟᱢ ᱵᱟᱢ ᱵᱟᱲᱟᱭᱟ ᱚᱠᱚᱭ ᱠᱚ ᱱᱩᱭ ᱯᱩᱭᱥᱟᱹ ᱠᱚ ᱯᱷᱟᱭᱱᱟᱱᱥ ᱮ ᱠᱟᱱᱟ, ᱟᱨ ᱟᱢ ᱡᱟᱦᱟᱸ ᱯᱩᱭᱥᱟᱹ ᱥᱟᱞᱚᱱᱤ ᱠᱚᱭᱮᱫ ᱢᱮᱭᱟᱭ, ᱮᱢᱟᱭ ᱠᱟᱱᱟᱢ, ᱚᱱᱟ ᱟᱨᱦᱚᱸ ᱚᱠᱚᱭ ᱠᱚᱲᱟᱭ ᱮᱢᱟᱭ ᱠᱟᱱᱟ, ᱱᱚᱣᱟ ᱠᱚ ᱟᱢ ᱵᱟᱢ ᱵᱟᱲᱟᱭᱟ᱾ ᱟᱨ ᱱᱩᱭ ᱫᱚᱭ ᱵᱟᱯᱞᱟ ᱟᱠᱟᱱᱟ, ᱟᱨ ᱱᱚᱣᱟ ᱢᱟ, ᱱᱚᱣᱟᱭ ᱢᱮᱥᱮᱡᱽ ᱨᱮ ᱞᱟᱹᱭ ᱟᱠᱟᱫᱮᱭᱟ, ᱤᱧ ᱫᱚ ᱢᱤᱫ ᱫᱷᱟᱣ ᱵᱟᱯᱞᱟ ᱜᱤᱧ ᱢᱮᱱ ᱵᱟᱲᱟᱭᱮᱫᱼᱟ᱾ ᱱᱚᱣᱟᱭ ᱞᱟᱹᱭ ᱢᱮᱛᱟᱭ, ᱚᱱᱟ ᱢᱮᱥᱮᱡᱽ ᱨᱮ ᱚᱞ ᱟᱠᱟᱫ ᱟᱭ, ᱯᱮ ᱫᱷᱟᱣᱮ ᱵᱟᱯᱞᱟ ᱟᱠᱟᱱᱟ ᱱᱩᱭ ᱫᱚ, ᱟᱨ ᱟᱞᱮ ᱟᱡᱟᱜ ᱵᱟᱯᱞᱟ ᱠᱚᱨᱮ ᱦᱚᱸᱞᱮ ᱪᱟᱞᱟᱣ ᱟᱠᱟᱱᱟ᱾ ᱩᱱᱤ ᱠᱩᱲᱤ ᱚᱱᱠᱟᱭ ᱢᱮᱱ ᱟᱠᱟᱣᱟᱫᱮᱭᱟ, ᱵᱟᱯᱞᱟ ᱠᱚᱨᱮ ᱦᱚᱸᱞᱮ ᱪᱟᱞᱟᱣ ᱟᱠᱟᱱᱟ᱾ ᱟᱡ ᱡᱟᱶᱟᱭ ᱫᱚ ᱱᱤᱛᱚᱜ ᱢᱟᱞᱚᱭᱮᱥᱤᱭᱟ ᱨᱮ ᱢᱮᱱᱟᱭᱟ, ᱱᱚᱝᱠᱟᱭ ᱢᱮᱥᱮᱡᱽ ᱟᱠᱟᱣᱟᱫᱮᱭᱟ᱾ ᱟᱫᱚ ᱱᱚᱣᱟ ᱢᱮᱥᱮᱡᱽ ᱪᱮᱛᱟᱱ ᱛᱮᱜᱮ ᱥᱟᱞᱚᱱᱤ ᱴᱷᱮᱱ ᱠᱷᱚᱱᱟᱜ ᱛᱚᱞᱟᱥ ᱮ ᱦᱟᱛᱟᱣᱮᱫ ᱛᱟᱦᱮᱸᱫ ᱞᱚᱵᱚ, ᱢᱮᱛᱟᱭ ᱠᱟᱱᱟᱭ, ᱢᱟᱱᱮ ᱥᱟᱞᱚᱱᱤ ᱜᱮ ᱢᱮᱛᱟᱭ ᱠᱟᱱᱟᱭ, ᱥᱟᱹᱨᱤ ᱜᱮᱪᱮ ᱱᱚᱝᱠᱟ ᱱᱚᱝᱠᱟ ᱠᱚ ᱢᱮᱱᱮᱫ ᱫᱚ, ᱟᱢᱮᱢ ᱡᱟᱶᱟᱭ ᱟᱠᱟᱱᱟ ᱥᱮ? ᱟᱢᱮᱢ ᱡᱟᱶᱟᱭ ᱟᱠᱟᱱᱟ ᱪᱮ? ᱵᱟᱝ, ᱤᱧ ᱫᱚ ᱵᱟᱹᱧ ᱡᱟᱶᱟᱭ ᱟᱠᱟᱱᱟ, ᱤᱧ ᱫᱚ ᱱᱚᱣᱟᱢ ᱴᱚᱨᱪᱚᱨᱤᱧ ᱠᱟᱱᱟ, ᱱᱚᱣᱟ ᱠᱟᱛᱷᱟᱢ ᱠᱩᱞᱤᱧ ᱠᱟᱱᱟ, ᱤᱧᱮᱢ ᱰᱟᱣᱩᱴᱤᱧ ᱠᱟᱱᱟ᱾ ᱟᱫᱚ ᱢᱮᱛᱟᱭᱟ, ᱵᱟᱵᱟ, ᱤᱧ ᱰᱟᱣᱩᱴ ᱛᱤᱧ ᱠᱞᱤᱭᱟᱨ ᱠᱟᱜ ᱢᱮᱥᱮ, ᱡᱷᱟᱢᱮᱞᱟ ᱪᱟᱵᱟᱭᱮᱱᱟ, ᱪᱮᱫᱟᱜ ᱞᱟᱝ ᱱᱮᱭᱟᱣᱟ? ᱱᱚᱜᱼᱚ ᱱᱟ ᱜᱮ ᱛᱟᱹᱠᱤᱱ ᱱᱮᱭᱟᱣ ᱛᱟᱦᱮᱸ ᱠᱟᱱᱟ᱾ ᱟᱫᱚ ᱟᱵᱚ ᱫᱚᱵᱚᱱ ᱢᱮᱱᱮᱜᱼᱟ ᱡᱮ ᱵᱟᱝᱟ ᱱᱩᱭ ᱞᱚᱵᱚ ᱦᱟᱸᱥᱫᱟᱭ ᱩᱠᱩ ᱞᱮᱜᱼᱟᱭ ᱡᱮ ᱵᱟᱯᱞᱟ ᱞᱮᱱᱟᱭ ᱢᱮᱱᱛᱮ, ᱩᱠᱩ ᱞᱮᱜᱼᱟᱭ ᱡᱮ ᱵᱟᱯᱞᱟ ᱞᱮᱱᱟᱭ ᱢᱮᱱᱛᱮ᱾ ᱦᱚᱸ, ᱟᱡᱟᱜ ᱦᱚᱸ ᱠᱚᱞ ᱨᱮᱠᱚᱨᱰ ᱨᱮ ᱱᱚᱝᱠᱟ ᱟᱸᱡᱚᱢᱚᱜ ᱠᱟᱱ ᱛᱟᱦᱮᱸᱱ, ᱟᱡ ᱵᱟᱯᱞᱟ ᱞᱮᱱᱟ ᱢᱮᱱᱛᱮ, ᱩᱠᱩ ᱞᱮᱜᱼᱟᱭ ᱢᱮᱱᱛᱮ᱾ ᱤᱠᱷᱟᱹᱱ ᱥᱟᱞᱚᱱᱤ ᱦᱚᱸᱭ ᱩᱠᱩ ᱞᱮᱜᱼᱟ ᱛᱚᱵᱮ ᱠᱷᱟᱱ ᱟᱡ ᱵᱟᱯᱞᱟ ᱞᱮᱱᱟ ᱢᱮᱱᱛᱮ, ᱞᱚᱵᱚ ᱠᱚ ᱮᱲᱮ ᱞᱮᱫᱮᱭᱟᱭ᱾ ᱱᱩᱠᱩᱣᱟᱜ ᱠᱟᱛᱷᱟ ᱠᱷᱚᱱ ᱵᱚᱱ ᱢᱮᱱᱮᱫ᱾ ᱮᱱᱛᱮ ᱠᱷᱟᱱ ᱱᱮᱴᱣᱟᱨᱠ ᱯᱨᱚᱵᱞᱮᱢ ᱠᱷᱟᱹᱛᱤᱨ ᱛᱮ ᱛᱮᱦᱮᱧᱟᱜ ᱡᱟᱦᱟᱸ ᱜᱟᱞᱢᱟᱨᱟᱣ ᱛᱟᱦᱮᱸ ᱠᱟᱱᱟ, ᱚᱱᱟ ᱢᱩᱪᱟᱹᱫ ᱵᱟᱭ ᱢᱩᱪᱟᱹᱫ ᱫᱟᱲᱮᱭᱟᱜ ᱛᱟᱦᱮᱸᱫ᱾ ᱪᱮᱫᱟᱜ ᱥᱮ ᱠᱩᱠᱞᱤ ᱟᱹᱰᱤ ᱛᱮᱫ ᱜᱮ ᱛᱮᱭᱟᱨᱚᱜ ᱠᱟᱱᱟ, ᱢᱮᱱᱠᱷᱟᱱ ᱥᱩᱱᱫᱚᱨ ᱢᱳᱦᱚᱱ ᱜᱚᱢᱠᱮ ᱢᱮᱱ ᱠᱮᱫᱟᱭ ᱦᱟᱯᱮᱱ ᱫᱟᱨᱟᱢ ᱨᱮ ᱟᱨᱦᱚᱸ ᱚᱠᱛᱚ ᱮᱢᱚᱜᱼᱟᱭ᱾ ᱦᱟᱯᱮᱱ ᱫᱟᱨᱟᱢ ᱨᱮ ᱟᱨᱦᱚᱸ ᱵᱚᱱ ᱠᱟᱛᱷᱟᱜᱼᱟ, ᱱᱚᱣᱟ ᱠᱚ ᱤᱫᱤ ᱠᱟᱛᱮ ᱰᱤᱴᱮᱞᱥ ᱵᱟᱲᱟᱭ ᱨᱮᱭᱟᱜ ᱵᱚᱱ ᱨᱤᱠᱟᱹᱭᱟ, ᱪᱮᱫᱟᱜ ᱥᱮ ᱱᱤᱛ ᱱᱚᱣᱟ ᱠᱚ ᱤᱫᱤ ᱠᱟᱛᱮ ᱠᱩᱠᱞᱤ ᱫᱚᱢᱮ ᱡᱟᱹᱥᱛᱤ ᱜᱮ ᱨᱟᱠᱟᱵ ᱠᱟᱱᱟ᱾ ᱮᱱᱠᱷᱟᱱ ᱠᱩᱠᱞᱤ ᱡᱚᱠᱷᱚᱱ ᱨᱟᱠᱟᱵ ᱠᱟᱱᱟ, ᱚᱱᱟ ᱠᱩᱠᱞᱤ ᱨᱮᱱᱟᱜ ᱛᱮᱞᱟ ᱦᱟᱛᱟᱣ ᱦᱚᱸ ᱞᱟᱹᱠᱛᱤ ᱠᱟᱱᱟ᱾ ᱮᱱᱠᱷᱟᱱ ᱦᱟᱯᱮᱱ ᱫᱟᱨᱟᱢ ᱨᱮ ᱥᱩᱱᱫᱚᱨ ᱢᱳᱦᱚᱱ ᱜᱚᱢᱠᱮ ᱡᱚᱠᱷᱚᱱ ᱚᱠᱛᱚ ᱮᱢᱚᱜᱼᱟᱭ, ᱚᱱᱟ ᱛᱟᱭᱚᱢ ᱠᱩᱠᱞᱤ ᱛᱮᱭᱟᱜ ᱵᱚᱱ ᱫᱚᱦᱚᱭᱟ᱾ ᱟᱯᱮ ᱠᱚᱣᱟᱜ ᱡᱟᱦᱟᱸ ᱩᱭᱦᱟᱹᱨ ᱫᱷᱟᱨᱟ, ᱟᱯᱮ ᱠᱚᱣᱟᱜ ᱡᱟᱦᱟᱸ ᱫᱤᱥ ᱦᱩᱫᱤᱥ, ᱚᱱᱟ ᱱᱤᱦᱟᱹᱛ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ, ᱪᱮᱱᱮᱞ ᱥᱟᱵᱥᱠᱨᱟᱭᱤᱵ ᱛᱟᱵᱚᱱ ᱯᱮ, ᱡᱟᱛᱮ ᱛᱮ ᱦᱟᱯᱮᱱ ᱫᱟᱨᱟᱢ ᱨᱮ ᱟᱨᱦᱚᱸ ᱟᱯᱰᱮᱴ ᱡᱷᱚᱛᱚ ᱠᱷᱚᱱᱟᱜ ᱞᱟᱦᱟ ᱨᱮᱯᱮ ᱧᱟᱢ ᱫᱟᱲᱮᱭᱟᱜ ᱢᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾